ᱡᱚᱜ ᱠᱟᱱᱟ? ᱦᱳᱭ, ᱵᱟᱹᱭ ᱵᱟᱹᱭ ᱛᱮ ᱵᱟᱢ ᱡᱚᱜ ᱫᱟᱲᱮᱭᱟᱜ ᱠᱟᱱᱟ᱾ ᱛᱤᱱᱟᱹᱜ ᱵᱟᱹᱭ ᱵᱟᱹᱭ? ᱵᱟᱹᱭ ᱵᱟᱹᱭ ᱢᱟᱱᱮ ᱵᱟᱹᱭ ᱵᱟᱹᱭ ᱧᱚᱜ ᱡᱚᱜ ᱢᱮ᱾ ᱯᱩᱨᱟᱹ ᱵᱟᱹᱭ ᱵᱟᱹᱭ ᱵᱟ? ᱡᱚᱜ ᱢᱮ ᱵᱟᱹᱭ ᱵᱟᱹᱭ ᱛᱮ᱾ ᱤᱧᱟᱹᱜ ᱢᱮᱠᱟᱯ ᱠᱚ ᱠᱷᱟᱨᱟᱯ ᱪᱟᱵᱟᱜ᱾ ᱳᱭ, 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 ᱪᱮᱫ ᱩᱱᱟᱹᱜ ᱵᱟᱹᱭ ᱵᱟᱹᱭᱮᱢ ᱡᱚᱜᱮᱜᱼᱟ? ᱟᱫᱚ ᱵᱟᱹᱭ ᱵᱟᱹᱭᱮᱢ ᱞᱟᱹᱭ ᱠᱮᱫ ᱠᱷᱟᱹᱛᱤᱨ ᱵᱟᱹᱭ ᱵᱟᱹᱭᱤᱧ ᱡᱚᱜᱮᱜᱼᱟ᱾ ᱢᱚᱬᱮ ᱫᱤᱱ ᱜᱟᱱᱮᱢ ᱞᱟᱜᱟᱣᱟ ᱥᱮ ᱪᱮᱫ? ᱟᱫᱚ ᱡᱳᱨᱤᱧ ᱡᱚᱜᱟ᱾ ᱪᱮᱫ ᱞᱮᱠᱟ ᱠᱚ ᱡᱚᱜᱟ? ᱩᱱᱟᱹᱜ ᱫᱤᱱ ᱠᱷᱚᱱᱮᱢ ᱡᱚᱜᱮᱜᱼᱟ, ᱵᱟᱢ ᱵᱟᱲᱟᱭ ᱞᱮᱠᱟ᱾ ᱟᱨ ᱡᱳᱨ ᱵᱟ᱾ ᱟᱨᱦᱚᱸ ᱠᱷᱩᱵ ᱡᱳᱨᱮ ᱡᱚᱜ ᱠᱮᱜᱼᱟ ᱱᱩᱭ ᱫᱚ᱾ ᱟᱫᱚ ᱵᱟᱹᱭ ᱵᱟᱹᱭᱮᱢ ᱞᱟᱹᱭᱮᱫ ᱛᱮᱦᱚᱸᱢ ᱮᱫᱨᱚᱜ ᱠᱟᱱᱟ, ᱡᱳᱨ ᱡᱚᱜ ᱛᱮᱦᱚᱸᱢ ᱮᱫᱨᱚᱜ ᱠᱟᱱᱟ᱾ ᱚᱠᱟ ᱞᱮᱠᱟᱧ ᱡᱚᱜᱟ? ᱚᱠᱟ ᱞᱮᱠᱟᱢ ᱡᱚᱜᱟ? ᱩᱱᱟᱹᱜ ᱫᱤᱱᱮᱢ ᱡᱚᱜ ᱠᱮᱫ ᱜᱮᱭᱟ, ᱵᱟᱢ ᱴᱷᱤᱠᱟᱹᱭᱟ ᱚᱠᱟ ᱞᱮᱠᱟᱧ ᱡᱚᱜᱟ? ᱱᱚᱰᱮᱧ ᱥᱚᱡᱚᱜ ᱠᱟᱱᱟ, ᱟᱢ ᱵᱟᱢ ᱧᱮᱞ ᱧᱟᱢᱤᱧ ᱠᱟᱱᱟ ᱥᱮ ᱪᱮᱫ? ᱦᱳᱭ, ᱛᱚᱵᱮᱧ ᱡᱚᱜᱮ᱾ ᱳᱭ! ᱱᱚᱰᱮ ᱪᱮᱫ ᱞᱮᱠᱟᱢ ᱤᱭᱟᱹᱭᱟ? ᱚᱱᱟ ᱥᱟᱦᱟᱭᱟᱢ ᱪᱮᱫ ᱞᱮᱠᱟ? ᱞᱤᱯᱥᱴᱤᱠ ᱮᱢ ᱵᱮᱠᱟᱨ ᱠᱮᱫ ᱛᱤᱧ ᱫᱚ ᱵᱟᱢ ᱧᱮᱞ ᱧᱟᱢᱮᱜᱼᱟ? ᱞᱤᱯᱥᱴᱤᱠ ᱵᱮᱠᱟᱨ ᱮᱱᱟ? ᱟᱫᱚ? ᱟᱫᱚ ᱱᱚᱣᱟ ᱞᱟᱛᱟᱨᱤᱧ ᱡᱚᱜ ᱞᱟᱹᱜᱤᱫᱼᱟ᱾ ᱞᱟᱛᱟᱨᱮᱢ ᱡᱚᱜ ᱞᱟᱜᱟᱜ᱾ ᱵᱟᱢ ᱵᱟᱲᱟᱭ ᱜᱚᱫ ᱠᱟᱫᱤᱧᱟ᱾ ᱧᱮᱞ ᱢᱮᱥᱮ, ᱞᱤᱯᱥᱴᱤᱠ ᱮᱢ ᱠᱷᱟᱨᱟᱯ ᱠᱮᱫ ᱛᱤᱧᱟ᱾ ᱟᱫᱚ ᱚᱠᱟ ᱞᱮᱠᱟᱧ ᱡᱚᱜᱟ? ᱚᱠᱟ ᱞᱮᱠᱟ ᱡᱟᱦᱟᱸ ᱞᱮᱠᱟ ᱜᱮᱢ ᱡᱚᱜ ᱠᱮᱫ, ᱤᱧ ᱫᱚ ᱵᱟᱹᱧ ᱵᱟᱲᱟᱭᱟ᱾ ᱱᱚᱰᱮ ᱞᱤᱯᱥᱴᱤᱠ ᱮᱢ ᱠᱷᱟᱨᱟᱯ ᱠᱮᱫ ᱛᱤᱧᱟ, ᱧᱮᱞᱟᱢ᱾ ᱱᱤᱛ ᱜᱮ ᱤᱧ ᱫᱟᱫᱟ ᱛᱟᱹᱠᱤᱱ ᱯᱷᱳᱱ ᱟᱹᱠᱤᱱᱟ ᱦᱟᱸᱜ᱾ ᱵᱟᱝᱟ, ᱵᱟᱝᱟ, ᱟᱞᱚ, ᱟᱞᱚ᱾ ᱵᱟᱲᱟᱭ ᱠᱟᱫᱮᱭᱟ, ᱤᱧ ᱫᱟᱫᱟ ᱯᱩᱞᱤᱥ ᱠᱟᱱᱟ ᱟᱨ ᱤᱧ ᱵᱟᱵᱟᱢ ᱵᱟᱲᱟᱭ ᱠᱟᱫᱮ ᱜᱮ ᱟᱨᱢᱤ ᱠᱟᱱᱟᱭ᱾ ᱚ, ᱵᱟᱲᱟᱭ ᱜᱤᱭᱟᱹᱧ᱾ ᱵᱟᱲᱟᱭᱟᱢ? ᱵᱟᱲᱟᱭ ᱜᱤᱭᱟᱹᱧ, ᱵᱟᱲᱟᱭ ᱜᱤᱭᱟᱹᱧ, ᱵᱟᱲᱟᱭ ᱜᱤᱭᱟᱹᱧ, ᱡᱚᱛᱚᱱᱟᱜ ᱤᱧ ᱵᱟᱲᱟᱭᱟ, ᱡᱚᱛᱚᱱᱟᱜ ᱤᱧ ᱵᱟᱲᱟᱭᱟ᱾ ᱞᱚᱜᱚᱱ ᱵᱟᱹᱭ ᱵᱟᱹᱭ ᱛᱮ ᱡᱚᱜ ᱢᱮ᱾ ᱟᱢ ᱠᱤᱥᱟᱹᱬ ᱚᱲᱟᱜ ᱨᱤᱱᱤᱡ ᱠᱩᱲᱤ ᱠᱟᱱᱟᱢ, ᱚᱱᱟ ᱦᱚᱧ ᱵᱟᱲᱟᱭᱟ᱾ ᱤᱧᱤᱧ ᱫᱩᱞᱟᱹᱲ ᱞᱮᱫ ᱢᱮ ᱠᱷᱟᱹᱛᱤᱨ ᱟᱢ ᱪᱤᱠᱟᱹᱛᱮ ᱪᱚᱝ ᱮᱢ ᱨᱮᱵᱮᱱ ᱱᱟ, ᱚᱱᱟ ᱦᱚᱧ ᱵᱟᱲᱟᱭ ᱜᱮᱭᱟ᱾ ᱦᱳᱭ, ᱤᱧᱤᱧ ᱫᱩᱞᱟᱹᱲ ᱞᱮᱫ ᱠᱷᱟᱹᱛᱤᱨ ᱦᱮᱡ ᱞᱮᱱᱟ ᱟᱢ ᱴᱷᱮᱱ, ᱵᱟᱠᱷᱟᱱ ᱠᱚᱫᱚ ᱵᱟᱹᱧ ᱦᱮᱡ ᱠᱚᱜᱼᱟ ᱦᱩᱱᱟᱹᱝ᱾ ᱠᱷᱩᱵ ᱯᱮ ᱠᱤᱥᱟᱹᱬᱟ ᱵᱟ ᱥᱮ? ᱟᱫᱚ ᱵᱟᱞᱮ ᱠᱤᱥᱟᱹᱬᱟ ᱵᱟ᱾ ᱚᱱᱟ ᱠᱤᱥᱟᱹᱬ ᱫᱷᱚᱢᱚᱠ ᱜᱮ ᱟᱫᱚᱢ ᱫᱮᱠᱷᱟᱣᱟᱹᱧ ᱠᱟᱱᱟ᱾ ᱟᱫᱚ ᱵᱟᱹᱧ ᱫᱮᱠᱷᱟᱣ ᱟᱢᱟ᱾ ᱚᱱᱟ ᱠᱷᱟᱹᱛᱤᱨ ᱵᱮᱥ ᱠᱚᱲᱟ ᱴᱷᱮᱱᱤᱧ ᱡᱟᱶᱟᱭ ᱠᱚᱜᱼᱟ ᱦᱩᱱᱟᱹᱝ, ᱟᱢᱤᱧ ᱫᱩᱞᱟᱹᱲ ᱞᱮᱫ ᱢᱮᱛᱮ ᱟᱢ ᱴᱷᱮᱱᱤᱧ ᱯᱟᱲᱟᱣ ᱠᱟᱱᱟ᱾ ᱯᱷᱚᱥᱟᱭᱮᱱᱟᱢ ᱵᱟ᱾ ᱟᱫᱚ? ᱚᱱᱟ ᱠᱷᱟᱹᱛᱤᱨ ᱠᱤᱥᱟᱹᱬ ᱧᱚᱜ ᱜᱮ ᱛᱮᱯᱮ ᱟᱫᱚ ᱫᱤᱱᱮᱢ ᱡᱚᱜ ᱦᱚᱪᱚᱧ ᱠᱟᱱᱟ ᱨᱟᱪᱟ ᱠᱚ ᱵᱟ᱾ ᱡᱚᱜᱟᱢ, ᱫᱟᱠᱟᱢ ᱪᱚᱸᱫᱟᱭᱟ, ᱩᱛᱩᱢ ᱪᱚᱸᱫᱟᱭᱟ, ᱡᱷᱚᱛᱚ ᱟᱢ ᱪᱤᱠᱟᱹᱧᱟ᱾ ᱟᱹᱜᱩ ᱠᱟᱛᱮ ᱟᱢ ᱦᱚᱸᱢ ᱟᱡᱚᱣᱟᱹᱧᱟ ᱢᱤᱢᱤᱫ ᱫᱤᱱ᱾ ᱢᱤᱢᱤᱫ ᱫᱤᱱ ᱟᱡᱚ ᱦᱩᱭᱩᱜᱼᱟ᱾ ᱦᱳᱭ ᱢᱟ, ᱞᱤᱯᱥᱴᱤᱠ ᱥᱟᱡᱟᱜ ᱢᱮ, ᱤᱧ ᱫᱚᱧ ᱡᱚᱜᱮᱜᱼᱟ᱾ ᱡᱚᱜ ᱢᱮ, ᱵᱟᱹᱭ ᱵᱟᱹᱭ ᱛᱮ᱾ ᱞᱤᱯᱥᱴᱤᱠ ᱠᱷᱟᱨᱟᱯ ᱠᱮᱫ ᱛᱤᱧᱟ᱾ No, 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 no. ᱟᱨᱦᱚᱸ ᱠᱷᱟᱨᱟᱯ ᱮᱱᱛᱮ? ᱠᱷᱟᱨᱟᱯ ᱫᱚ ᱵᱟᱝ, ᱪᱮᱫ ᱮᱢ ᱰᱤᱥᱩᱝᱮᱜᱼᱟ ᱞᱟᱛᱟᱨ ᱠᱷᱚᱱ? ᱟᱫᱚᱧ ᱨᱟᱠᱟᱵ ᱠᱟᱱ ᱛᱟᱦᱮᱸᱜᱼᱟ, ᱵᱟᱡᱟᱣᱮᱱᱟ᱾ ᱨᱟᱠᱟᱵ ᱠᱟᱱ ᱛᱟᱦᱮᱸᱜ᱾ Oh no! ᱪᱤᱠᱟᱹᱭᱟ? ᱦᱮᱸ? ᱱᱚᱣᱟ ᱪᱤᱠᱟᱹᱭᱟ? ᱱᱚᱜᱼᱚ ᱱᱟ ᱨᱟᱦᱟ, ᱱᱚᱜᱼᱚ ᱱᱚᱣᱟ ᱠᱚ, ᱱᱚᱜᱼᱚᱭ ᱡᱮ, ᱱᱚᱜᱼᱚ ᱱᱚᱣᱟ ᱠᱚᱧ ᱟᱫᱚᱧ ᱛᱤᱭᱳᱜᱮᱜᱼᱟ᱾ ᱚᱱᱟ ᱠᱩᱰᱤ ᱛᱮᱢ ᱛᱤᱭᱳᱜᱮᱜᱼᱟ ᱵᱟᱝ? ᱥᱮ ᱟᱫᱚ ᱠᱩᱴᱟᱹᱢᱤ ᱞᱟᱜᱟᱜ? ᱠᱩᱴᱟᱹᱢ ᱫᱚ ᱵᱟᱝᱟ, ᱤᱧ ᱫᱚ ᱪᱮᱫᱟᱜ ᱤᱧ ᱠᱩᱴᱟᱹᱢᱮᱭᱟ? ᱤᱧ ᱫᱚ ᱚᱱᱟ ᱵᱟᱹᱧ ᱧᱟᱢ ᱞᱮᱫ ᱛᱮ ᱪᱮᱫ ᱠᱷᱟᱹᱛᱤᱨ, ᱪᱮᱫ ᱦᱚᱸ ᱡᱤᱱᱤᱥ, ᱚᱱᱟ ᱠᱩᱰᱤ ᱛᱤᱧ ᱤᱭᱟᱹᱭᱮᱫᱼᱟ᱾ ᱦᱚᱸ, ᱴᱷᱤᱠ ᱜᱮᱭᱟ᱾ ᱳᱭ! ᱦᱮᱸ? ᱪᱮᱫ ᱜᱤᱛᱤᱡ ᱜᱚᱫᱚᱜ ᱠᱟᱱ ᱫᱚᱢ? ᱟᱢᱤᱧ ᱟᱴᱮᱫᱟᱜ ᱢᱮᱭᱟ ᱥᱮ ᱪᱮᱫ? ᱟᱫᱚᱢ ᱟᱴᱮᱫᱮᱜᱼᱟ, ᱟᱫᱚ ᱵᱟᱹᱧ ᱜᱤᱛᱤᱡ᱾ ᱱᱚᱰᱮ ᱫᱚ ᱤᱧ ᱮᱠᱞᱟᱧ ᱜᱤᱛᱤᱡᱼᱟ, ᱟᱢ ᱫᱚ ᱱᱚᱜᱼᱚ ᱱᱟ ᱚᱛ ᱨᱮ ᱜᱤᱛᱤᱡ ᱢᱮ᱾ ᱚᱛ ᱨᱮ? ᱦᱳᱭ᱾ ᱟᱪᱪᱷᱟ, ᱛᱮᱦᱮᱧ ᱫᱚ ᱢᱤᱫ ᱛᱮᱫᱚ ᱵᱟᱞᱟᱝ ᱜᱤᱛᱤᱡᱼᱟ? ᱢᱤᱫ ᱨᱮᱞᱟᱝ ᱜᱤᱛᱤᱡᱼᱟ, ᱦᱚᱯᱚᱱ ᱦᱚᱯᱚᱱ ᱯᱟᱨᱠᱚᱢᱟᱢ ᱵᱮᱱᱟᱣ ᱦᱚᱪᱚ ᱟᱠᱟᱫᱼᱟ, ᱢᱤᱫ ᱨᱮ ᱜᱤᱛᱤᱡᱼᱟ᱾ ᱟᱫᱚ ᱪᱮᱫᱟᱜ ᱛᱮ ᱮᱠᱞᱟ ᱜᱮᱢ ᱜᱤᱛᱤᱡᱼᱟ? ᱦᱳᱭ, ᱛᱮᱦᱮᱧ ᱫᱚ ᱠᱟᱴᱟ ᱠᱚ ᱦᱟᱹᱥᱩ ᱧᱚᱜ ᱤᱧ ᱠᱟᱱᱟ, ᱠᱚᱢ ᱡᱳᱨ ᱛᱤᱨᱡᱩ ᱢᱤᱨᱡᱩ ᱠᱟᱛᱮᱧ ᱜᱤᱛᱤᱡᱼᱟ᱾ ᱫᱤᱱ ᱦᱤᱞᱳᱜ ᱠᱩᱠᱩᱡ ᱠᱟᱛᱮ ᱜᱤᱛᱤᱡ ᱦᱚᱪᱚ ᱠᱟᱹᱧ ᱠᱟᱱᱟ᱾ ᱛᱤᱨᱡᱩ ᱢᱤᱨᱡᱩ ᱠᱟᱛᱮ? ᱦᱳᱭ᱾ ᱤᱧ ᱫᱚ ᱟᱫᱚ ᱚᱛ ᱨᱤᱧ ᱜᱤᱛᱤᱡᱼᱟ ᱵᱟᱝ? ᱚᱛ ᱨᱮᱫᱚ ᱚᱠᱚᱭ ᱢᱮᱛᱟᱢ ᱠᱟᱱᱟ? ᱢᱩᱥᱲᱟᱹ ᱢᱮᱱᱟᱜᱼᱟ, ᱠᱷᱟᱱᱛᱟ ᱢᱮᱱᱟᱜᱼᱟ, ᱛᱩᱠᱤᱭᱟᱹ ᱢᱮᱱᱟᱜᱼᱟ᱾ ᱪᱟᱞᱟᱜ ᱢᱮ, ᱜᱤᱛᱤᱡ ᱢᱮ᱾ ᱦᱳᱭ ᱛᱚᱵᱮ᱾ ᱱᱚᱰᱮ ᱫᱚᱦᱚ ᱠᱟᱫᱟ, ᱥᱟᱦᱟ ᱧᱚᱜ ᱛᱟᱢ᱾ ᱥᱟᱦᱟᱭᱮᱫ ᱟᱹᱧ, ᱦᱟᱯᱮ ᱱᱚᱰᱮ ᱟᱴᱮᱫ ᱦᱚᱪᱚᱧ ᱢᱮ᱾ ᱨᱮᱸᱜᱮᱡ ᱜᱮᱭᱟᱞᱮ, ᱡᱟᱭᱜᱟ ᱠᱚ ᱦᱩᱰᱤᱧ ᱜᱮ ᱠᱷᱟᱹᱛᱤᱨ, ᱟᱫᱚ ᱚᱸᱰᱮ ᱜᱤᱛᱤᱡ ᱠᱚᱜ ᱟᱹᱧ ᱦᱩᱱᱟᱹᱝ ᱟᱢ ᱫᱚ᱾ ᱤᱧ ᱫᱚ ᱪᱤᱠᱟᱹᱧ ᱦᱩᱱᱟᱹᱝ? ᱚᱛ ᱨᱮᱢ ᱜᱤᱛᱤᱡ ᱦᱚᱪᱚᱧ᱾ ᱟᱞᱮ ᱫᱚ ᱯᱚᱞᱚᱝᱠᱚ ᱦᱚᱸ ᱵᱟᱢ ᱠᱤᱨᱤᱧ ᱫᱟᱲᱮᱭᱟᱜ ᱠᱷᱟᱱ, ᱟᱞᱮ ᱯᱚᱞᱚᱝᱠᱚ ᱨᱮᱞᱮ ᱜᱤᱛᱤᱡᱼᱟ᱾ ᱟᱫᱚ ᱟᱯᱮ ᱫᱚᱯᱮ ᱠᱤᱥᱟᱹᱬ ᱜᱮᱫᱚ᱾ ᱚᱱᱟ ᱛᱮᱜᱮ ᱛᱚ ᱟᱢ ᱴᱷᱮᱱ ᱡᱟᱶᱟᱭ ᱠᱟᱛᱮ ᱤᱧᱟᱹᱜ ᱡᱤᱵᱚᱱ ᱵᱚᱨᱵᱟᱫ ᱮᱱ ᱛᱤᱧᱟ᱾ ᱦᱳᱭ, ᱵᱩᱡᱷᱟᱹᱣ ᱠᱮᱫ᱾ ᱜᱤᱛᱤᱡ ᱢᱮ, ᱟᱞᱚᱢ ᱵᱚᱠᱚᱨ ᱵᱚᱠᱚᱨᱚᱜᱼᱟ᱾ ᱚᱱᱟ ᱠᱷᱟᱱᱛᱟ ᱟᱴᱮᱫ ᱡᱚᱝᱟᱜ ᱢᱮ᱾ ᱦᱮᱸ, ᱤᱧ ᱫᱚ ᱱᱤᱝᱠᱟᱹ ᱠᱷᱟᱱ᱾ Oh no! No, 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 no. ᱟᱭ, ᱳᱭ᱾ ᱦᱮᱸ? ᱚᱠᱚᱭ? ᱡᱟᱹᱯᱤᱫ ᱟᱠᱟᱫ ᱜᱮᱭᱟᱢ? ᱦᱳᱭ, ᱡᱟᱹᱯᱤᱫ ᱠᱮᱫ᱾ ᱪᱤᱠᱟᱹᱭᱮᱱ ᱛᱮ? ᱦᱮᱸ, ᱪᱤᱠᱟᱹ ᱦᱚᱸ ᱵᱟᱝᱟ᱾ ᱦᱮᱸ, ᱡᱟᱹᱯᱤᱫ ᱢᱮ, ᱡᱟᱹᱯᱤᱫ᱾ ᱦᱮᱸ, ᱡᱟᱹᱯᱤᱫ ᱢᱮ᱾ No, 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 no. ᱮ ᱜᱚ, ᱱᱚᱰᱮᱢ ᱫᱩᱲᱩᱵ ᱮᱱ ᱫᱚ? ᱦᱳᱭ, ᱫᱩᱲᱩᱵ ᱠᱟᱹᱱᱟᱹᱧ᱾ ᱦᱮᱸ? ᱫᱩᱲᱩᱵ ᱠᱟᱹᱱᱟᱹᱧ᱾ ᱪᱮᱫ, ᱨᱩᱣᱟᱹ ᱨᱩᱣᱟᱹᱢ ᱵᱩᱡᱷᱟᱹᱣᱮᱜᱼᱟ? ᱦᱳᱭ ᱜᱚ, ᱨᱩᱣᱟᱹ ᱨᱩᱣᱟᱹ ᱜᱤᱧ ᱨᱟᱵᱟᱝ ᱮᱫ ᱢᱮᱭᱟ? ᱦᱮᱸ᱾ ᱩᱭᱩ ᱟᱠᱟᱱ ᱫᱚ? ᱦᱳᱭ, ᱨᱟᱵᱟᱝ ᱠᱟᱱᱟ ᱯᱟᱨᱟ᱾ ᱦᱚᱲᱢᱚ ᱠᱚ ᱦᱟᱹᱥᱩᱭᱮᱫ ᱢᱮᱭᱟ ᱯᱟᱞᱮ? ᱟᱹᱰᱤ ᱡᱳᱨ ᱦᱟᱹᱥᱩᱧ ᱠᱟᱱᱟ᱾ ᱪᱤᱠᱟᱹᱭᱮᱱ ᱛᱮ? ᱪᱤᱠᱟᱹᱛᱮ ᱦᱟᱹᱥᱩᱭᱮᱫ ᱢᱮᱭᱟ ᱚᱱᱠᱟ ᱫᱚ? ᱪᱤᱠᱟᱹᱛᱮ? ᱟᱢ ᱥᱚᱛᱚ ᱥᱚᱛᱚ ᱞᱟᱹᱭ ᱢᱮ ᱥᱮ᱾ ᱦᱮᱸ᱾ ᱧᱤᱫᱟᱹᱢ ᱵᱮᱨᱮᱫ ᱞᱮᱱᱟ ᱥᱮ ᱵᱟᱝᱟ? ᱧᱤᱫᱟᱹ? ᱦᱳᱭ᱾ ᱤᱧ ᱢᱟᱢ ᱵᱟᱲᱟᱭ ᱜᱮ, ᱡᱟ ᱠᱷᱚᱡ ᱤᱧ ᱢᱟ ᱢᱤᱫ ᱫᱷᱟᱣ ᱤᱧ ᱡᱟᱹᱯᱤᱫᱟ, ᱯᱩᱨᱟᱹᱧ ᱥᱮᱛᱟᱜ ᱩᱛᱟᱹᱨᱟ᱾ ᱵᱟᱢ ᱵᱮᱨᱮᱫ ᱟᱠᱟᱱᱟ ᱛᱚ? ᱴᱳᱴᱟᱞ ᱵᱟᱹᱧ ᱵᱮᱨᱮᱫ ᱟᱠᱟᱱᱟ᱾ ᱟᱫᱚ ᱟᱢ ᱫᱚ ᱪᱮᱫᱟᱜ ᱮᱢ ᱫᱟᱞ ᱠᱤᱫᱤᱧᱟ? ᱤᱧᱤᱧ ᱫᱟᱞ ᱠᱮᱫ ᱢᱮᱭᱟ? ᱦᱳᱭ, ᱟᱢ ᱜᱮ, ᱯᱩᱨᱟᱹ ᱟᱢ ᱜᱮᱢ ᱫᱟᱞ ᱠᱟᱫᱤᱧᱟ᱾ ᱢᱟᱱᱮ, ᱯᱩᱨᱟᱹᱧ ᱛᱷᱟᱯᱟ ᱠᱮᱫ ᱢᱮᱭᱟ? ᱦᱮᱸ, ᱞᱚᱜᱚᱱ ᱞᱟᱹᱭ ᱢᱮ, ᱟᱢ ᱛᱷᱟᱯᱟ ᱠᱟᱫᱤᱧᱟᱢ ᱥᱮ ᱵᱟᱝᱟ? ᱢᱟᱱᱮ, ᱜᱤᱛᱤᱡ ᱨᱮ? ᱦᱳᱭ, ᱜᱤᱛᱤᱡ ᱨᱮ᱾ ᱪᱮᱫ ᱮᱢ ᱞᱟᱸᱫᱟᱭᱮᱫ ᱫᱚ? ᱦᱟᱯᱮ, ᱱᱚᱣᱟ ᱠᱟᱛᱷᱟ ᱡᱩᱫᱤ ᱟᱹᱛᱩ ᱦᱚᱲᱤᱧ ᱞᱟᱹᱭᱟ ᱠᱚᱣᱟ, ᱛᱟᱹᱦᱩ ᱠᱚ ᱞᱟᱸᱫᱟᱭᱟ᱾ ᱞᱟᱸᱫᱟᱭᱟᱠᱚ᱾ ᱜᱤᱛᱤᱡ ᱨᱮ ᱡᱩᱫᱤ ᱢᱤᱫ ᱦᱚᱲᱮᱢ ᱢᱮᱛᱟᱭᱟ, "ᱜᱤᱛᱤᱡ ᱨᱮᱠᱚ ᱫᱟᱞ ᱠᱟᱫᱤᱧᱟ", ᱚᱠᱚᱭ ᱯᱟᱹᱛᱭᱟᱹᱜᱼᱟᱭ ᱢᱟᱥᱮ? ᱠᱩᱠᱢᱩᱢ ᱧᱮᱞ ᱠᱟᱜᱼᱟ? ᱚᱱᱟ ᱠᱟᱛᱷᱟ, ᱠᱩᱠᱢᱩ ᱠᱚᱜᱮ ᱯᱟᱪᱮ ᱧᱮᱞ ᱠᱟᱜᱼᱟ᱾ ᱠᱩᱠᱢᱩᱢ ᱧᱮᱞ ᱠᱟᱜᱼᱟ? ᱟᱹᱰᱤ ᱥᱚᱠᱛᱚ ᱜᱚᱢ ᱫᱟᱞ ᱠᱟᱫᱤᱧ ᱫᱚ᱾ ᱤᱧ ᱜᱮ ᱛᱚ? ᱦᱳᱭ, ᱟᱢ ᱜᱮ᱾ ᱯᱩᱨᱟᱹ ᱤᱧ ᱜᱮ? ᱯᱩᱨᱟᱹ ᱟᱢ ᱜᱮᱢ ᱫᱟᱞ ᱧᱮᱞ ᱴᱷᱤᱠ ᱠᱟᱫᱤᱧᱟ᱾ ᱛᱚᱵᱮ ᱫᱚ ᱠᱩᱠᱢᱩ ᱫᱚ, ᱵᱩᱡᱷᱟᱹᱣ ᱥᱮ? ᱠᱩᱠᱢᱩ ᱫᱚ ᱡᱟᱦᱟᱸ ᱵᱚᱱ ᱧᱮᱞᱟ ᱥᱮ, ᱥᱟᱹᱨᱤ ᱨᱮᱫᱚ ᱚᱱᱟ ᱫᱚ ᱵᱟᱝᱟ᱾ ᱠᱩᱠᱢᱩ ᱫᱚ ᱩᱞᱴᱟᱹ ᱜᱮᱭᱟ᱾ ᱩᱞᱴᱟᱹ ᱜᱮᱭᱟ? ᱦᱳᱭ᱾ ᱠᱩᱠᱢᱩ ᱫᱚ ᱩᱞᱴᱟᱹ ᱜᱮᱭᱟ, ᱦᱮᱸ᱾ ᱠᱩᱠᱢᱩ ᱛᱮ ᱤᱧ ᱦᱚᱸ ᱢᱤᱫ ᱫᱤᱱ ᱩᱱᱤ ᱡᱮ ᱤᱨᱤᱞ ᱠᱩᱲᱤ ᱵᱟᱝᱟ, ᱟᱢ ᱠᱟᱠᱟ ᱦᱚᱯᱚᱱ ᱨᱮ, ᱩᱱᱤ ᱥᱟᱞᱟᱜ ᱤᱧ ᱵᱟᱯᱞᱟ ᱟᱠᱟᱱᱟ᱾ ᱦᱮᱸ? ᱦᱳᱭ᱾ ᱤᱧ ᱥᱟᱞᱟᱜ ᱵᱟᱝ ᱮᱢ ᱵᱟᱯᱞᱟ ᱟᱠᱟᱱ ᱫᱚ ᱵᱟᱝ? ᱚᱱᱟ ᱫᱚ ᱠᱩᱠᱢᱩ ᱛᱮ᱾ ᱥᱟᱹᱨᱤ ᱛᱮᱫᱚ ᱟᱢ ᱥᱟᱞᱟᱜ᱾ ᱢᱮᱱ ᱫᱚ, ᱦᱮᱸ᱾ ᱡᱟᱦᱟᱸᱭ ᱵᱟᱹᱦᱩ ᱠᱩᱲᱤ ᱟᱡᱟᱜ ᱠᱟᱹᱢᱤ ᱵᱟᱝ ᱠᱚᱨᱟᱣ ᱠᱟᱛᱮ ᱟᱡ ᱡᱟᱢᱟᱭᱮ ᱠᱟᱹᱢᱤ ᱦᱚᱪᱚᱭᱟᱭ, ᱟᱡᱟᱜ ᱠᱟᱹᱢᱤ ᱢᱮᱱ ᱫᱚ ᱚᱠᱟ? ᱨᱟᱪᱟ ᱡᱚᱜ, ᱫᱟᱠᱟ ᱪᱚᱸᱫᱟ, ᱵᱟᱹᱴᱤ ᱜᱟᱥᱟᱣ, ᱫᱟᱜ ᱟᱹᱜᱩ ᱠᱚ, ᱱᱚᱜᱼᱚᱭ ᱱᱚᱣᱟ ᱠᱚ ᱠᱟᱹᱢᱤ᱾ ᱱᱤᱡᱮᱨᱟᱜ ᱠᱟᱹᱢᱤ ᱵᱟᱝ ᱠᱚᱨᱟᱣ ᱠᱟᱛᱮ ᱡᱩᱫᱤ ᱟᱡ ᱡᱟᱢᱟᱭᱮ ᱠᱚᱨᱟᱣ ᱦᱚᱪᱚᱭᱟ, ᱛᱚᱵᱮ ᱱᱚᱜᱼᱚᱭ ᱱᱚᱝᱠᱟ ᱠᱩᱠᱢᱩ ᱠᱚ ᱧᱮᱞᱟ᱾ ᱠᱩᱠᱢᱩ ᱠᱚᱛᱮ ᱟᱡ ᱡᱟᱢᱟᱭ ᱴᱷᱮᱱ ᱠᱷᱚᱱᱮ ᱫᱟᱞ ᱦᱚᱪᱚᱜᱼᱟᱭ᱾ ᱱᱚᱣᱟ ᱫᱚ, ᱢᱟᱱᱮ ᱫᱚ ᱵᱟᱹᱦᱩ ᱠᱩᱲᱤᱭᱟᱜ ᱠᱟᱹᱢᱤ ᱫᱚ ᱵᱟᱹᱦᱩ ᱠᱩᱲᱤ ᱜᱮ ᱠᱟᱹᱢᱤᱭᱟ᱾ ᱠᱟᱹᱢᱤᱭᱟᱠᱚ᱾ ᱱᱚᱣᱟ ᱫᱚ ᱤᱧ ᱟᱸᱡᱚᱢ ᱠᱟᱜ ᱟᱹᱧ, ᱜᱚᱞᱯᱷᱚ ᱠᱚ ᱵᱩᱰᱷᱤ ᱮᱨᱟ ᱠᱚᱠᱚ ᱞᱟᱹᱭ ᱵᱟᱲᱟᱭᱟ᱾ ᱡᱮᱛᱮ ᱠᱤᱥᱟᱹᱬ ᱚᱲᱟᱜ ᱨᱤᱱᱤᱡ ᱠᱩᱲᱤ ᱜᱤᱫᱽᱨᱟᱹ ᱦᱩᱭ ᱦᱚᱪᱚᱱᱟᱜ, ᱡᱟᱶᱟᱭᱟᱜ ᱡᱩᱫᱤ ᱟᱡ ᱡᱟᱶᱟᱭᱟᱜ ᱠᱟᱛᱷᱟ ᱜᱮ ᱟᱸᱡᱚᱢᱟᱭ ᱵᱟ, ᱟᱨ ᱚᱲᱟᱜ ᱠᱚᱨᱮᱱᱟᱜ ᱮ ᱠᱟᱹᱢᱤᱭᱟ ᱵᱟ᱾ ᱦᱳᱭ, ᱚᱲᱟᱜ ᱨᱮᱱᱟᱜ ᱮ ᱠᱟᱹᱢᱤᱭᱟ, ᱟᱡ ᱡᱟᱶᱟᱭᱟᱜ ᱠᱟᱛᱷᱟ ᱠᱚᱭ ᱟᱸᱡᱚᱢᱟᱭ, ᱟᱡ ᱡᱟᱶᱟᱭ ᱠᱟᱹᱴᱤᱡ ᱮ ᱫᱮᱵᱟ ᱥᱮᱵᱟ ᱧᱚᱜ ᱜᱮᱭᱟᱭ, ᱵᱩᱡᱷᱟᱹᱣ ᱥᱮ? ᱱᱚᱜᱼᱚᱭ ᱱᱚᱝᱠᱟ, ᱢᱟᱱᱮ ᱢᱮᱥᱟ ᱠᱟᱛᱮᱫ, ᱵᱩᱡᱷᱟᱹᱣ ᱥᱮ? ᱟᱨ ᱡᱩᱫᱤ ᱟᱡᱟᱜ ᱠᱟᱹᱢᱤ ᱟᱡ ᱡᱟᱶᱟᱭ ᱵᱷᱮᱡᱟᱭᱟ, ᱟᱡ ᱫᱚ ᱫᱩᱲᱩᱵ ᱠᱟᱛᱮ ᱟᱢ ᱞᱮᱠᱟ ᱱᱚᱜᱼᱚᱭ ᱱᱚᱝᱠᱟᱭ ᱢᱟᱹᱞᱤᱥᱚᱜᱼᱟᱭ, ᱥᱟᱡᱟᱜᱼᱟᱭ, ᱛᱚᱵᱮ ᱫᱚ ᱩᱱᱠᱩ ᱜᱮ ᱠᱩᱠᱢᱩ ᱛᱮᱠᱚ ᱫᱟᱞ ᱦᱚᱪᱚᱜᱼᱟ᱾ ᱟᱢ ᱡᱟᱦᱟᱸ ᱞᱮᱠᱟ ᱤᱧᱤᱧ ᱫᱟᱞ ᱠᱮᱫ ᱢᱮᱭᱟ ᱠᱩᱠᱢᱩ ᱛᱮ, ᱥᱟᱹᱨᱤ ᱨᱮᱢᱟ ᱤᱧ ᱢᱟ ᱵᱟᱹᱧ ᱢᱮᱛᱟᱢᱟ ᱪᱮᱫ ᱦᱚᱸ᱾ ᱦᱳᱭ, ᱪᱮᱫ ᱤᱧ ᱢᱟ ᱯᱩᱨᱟᱹ ᱢᱟᱱᱮ ᱜᱩᱰᱩ ᱞᱮᱠᱟ, ᱯᱩᱥᱤ ᱞᱮᱠᱟ ᱦᱟᱱᱛᱮ ᱱᱟᱛᱮ᱾ ᱤᱧ ᱠᱟᱹᱢᱤ ᱦᱚᱪᱚ ᱢᱮᱭᱟ᱾ ᱟᱫᱚ ᱪᱮᱫ ᱦᱚᱸ ᱵᱟᱹᱧ ᱢᱮᱱ ᱫᱟᱲᱮᱭᱟᱢᱟ ᱥᱟᱹᱨᱤ ᱨᱮᱫᱚ᱾ ᱥᱤᱠᱷᱟᱹᱣ ᱠᱮᱜᱼᱟ ᱜᱚ᱾ ᱥᱤᱠᱷᱟᱹᱣ ᱠᱮᱜᱼᱟᱢ ᱥᱮ? ᱚᱱᱟ ᱠᱷᱟᱹᱛᱤᱨ ᱠᱷᱚᱱ ᱫᱚ ᱤᱧ ᱜᱤᱧ ᱠᱟᱹᱢᱤᱭᱟ᱾ ᱦᱳᱭ, ᱵᱟᱠᱷᱟᱡ ᱫᱚ ᱠᱩᱠᱢᱩᱢ ᱧᱮᱞᱟ ᱟᱨᱮᱢ ᱫᱟᱞ ᱦᱚᱪᱚᱜᱼᱟ᱾ ᱠᱩᱠᱢᱩ ᱫᱚ ᱩᱞᱴᱟᱹ ᱜᱮᱭᱟ᱾ ᱭᱟ, ᱵᱩᱞᱩ ᱫᱟ, ᱠᱷᱟᱹᱡᱟᱹᱲᱤᱢ ᱡᱚᱢᱮᱜᱼᱟ ᱵᱟ? ᱦᱮᱸ, ᱠᱷᱟᱹᱡᱟᱹᱲᱤᱧ ᱡᱚᱢᱮᱜᱼᱟ, ᱨᱮᱸᱜᱮᱡ ᱠᱟᱫᱤᱧᱟ, ᱠᱷᱟᱹᱡᱟᱹᱲᱤᱧ ᱡᱚᱢᱮᱜᱼᱟ᱾ ᱭᱟ, ᱪᱚ ᱥᱮ ᱦᱟᱹᱠᱩ ᱥᱟᱵ ᱠᱟᱹᱴᱤᱡ ᱞᱟᱝ ᱪᱟᱞᱟᱜᱼᱟ᱾ ᱦᱟᱹᱠᱩ ᱥᱟᱵ? ᱦᱳᱭ᱾ ᱭᱟ, ᱦᱟᱹᱠᱩ ᱥᱟᱵ ᱫᱚ ᱵᱟᱹᱧ ᱥᱮᱱ ᱫᱟᱲᱮᱭᱟᱜᱼᱟ᱾ ᱪᱮᱫᱟᱜ? ᱚᱠᱛᱚ ᱦᱩᱭᱱᱟ, ᱵᱩᱡᱷᱟᱹᱣ ᱛᱚ? ᱪᱮᱫ ᱚᱠᱛᱚ? ᱚᱠᱛᱚ ᱦᱩᱭᱱᱟ, ᱚᱱᱞᱟᱭᱤᱱ ᱮᱠᱡᱟᱢ ᱦᱮᱱᱟᱜ ᱛᱤᱧᱟ᱾ ᱚᱱᱞᱟᱭᱤᱱ? ᱭᱟ, ᱟᱫᱚ ᱠᱷᱟᱹᱡᱟᱹᱲᱤᱢ ᱡᱚᱢᱮᱫ ᱫᱚᱭᱟ? ᱭᱟ, ᱱᱚᱣᱟ ᱫᱚᱧ ᱡᱚᱢᱮᱜᱼᱟ, ᱟᱹᱣᱨᱤ ᱦᱩᱭᱩᱜᱼᱟ, ᱟᱨ 2 ᱢᱤᱱᱤᱴ ᱠᱷᱟᱱ ᱜᱮ ᱦᱩᱭᱩᱜ ᱛᱤᱧᱟ᱾ ᱟᱫᱚ ᱩᱠᱩᱨᱤᱡ ᱠᱷᱟᱛᱟ ᱰᱚᱴ ᱛᱟᱢ ᱫᱚ ᱩᱠᱩᱨᱤᱡ ᱛᱟᱢ? ᱠᱷᱟᱛᱟ, ᱱᱚᱣᱟ ᱫᱚ ᱚᱱᱞᱟᱭᱤᱱ ᱮᱠᱡᱟᱢ, ᱠᱷᱟᱛᱟ ᱰᱚᱴ ᱫᱚ ᱵᱟᱝ ᱞᱟᱜᱟᱜᱼᱟ᱾ ᱟᱫᱚ? ᱱᱚᱣᱟ ᱫᱚ ᱱᱚᱣᱟ ᱢᱳᱵᱟᱭᱤᱞ ᱛᱮ᱾ ᱢᱳᱵᱟᱭᱤᱞ ᱛᱮ? ᱦᱳᱭ᱾ ᱚ ᱦᱚᱸ᱾ ᱵᱟᱹᱧ ᱜᱚᱲᱚ ᱫᱟᱲᱮᱭᱟᱢᱟ, ᱵᱩᱡᱷᱟᱹᱣ? ᱫᱩ ᱚᱱᱛᱮ ᱪᱟᱞᱟᱜ ᱢᱮ, ᱡᱟᱦᱟᱸᱭ ᱜᱮ ᱧᱮᱞ ᱠᱚᱢ᱾ ᱭᱟ, ᱡᱟᱦᱟᱸᱭ ᱫᱚ ᱚᱠᱚᱭ ᱵᱟᱹᱪᱩᱜ ᱠᱚᱣᱟ᱾ ᱛᱚᱵᱮ ᱛᱟᱺᱜᱤᱧ ᱢᱮ, ᱮᱠᱡᱟᱢ ᱪᱟᱵᱟ ᱞᱮᱱ ᱜᱮ᱾ ᱛᱟᱺᱜᱤ ᱢᱮ ᱱᱟᱦᱟᱜ᱾ ᱦᱳᱭ, ᱛᱚᱵᱮ ᱚᱱᱛᱮ ᱨᱮ᱾ ᱛᱤᱨᱮ ᱪᱟᱵᱟᱜ ᱠᱟᱱ ᱛᱟᱢᱟ? ᱞᱚᱜᱚᱱ ᱧᱚᱜ᱾ 1 ᱜᱷᱚᱱᱴᱟ᱾ ᱞᱚᱜᱚᱱ ᱧᱚᱜ ᱪᱟᱵᱟᱭᱟᱢ ᱱᱟᱦᱟᱜ᱾ ᱦᱳᱭ, ᱦᱳᱭ᱾ ᱛᱟᱺᱜᱤ ᱠᱟᱜ ᱢᱮ ᱦᱟᱸᱜ᱾ ᱱᱤᱦᱟᱹᱛᱤ ᱟᱞᱚᱢ ᱮᱲᱮᱧᱟ᱾ ᱦᱮᱸ᱾ ᱞᱚᱜᱚᱱ ᱞᱚᱜᱚᱱ᱾ ᱫᱟ, ᱞᱟᱡ ᱢᱟ ᱟᱹᱰᱤ ᱡᱳᱨ ᱦᱟᱹᱥᱩ ᱠᱤᱫᱤᱧ ᱫᱚ᱾ ᱵᱟᱝ ᱜᱟᱱᱚᱜ ᱜᱮᱭᱟ, ᱛᱤᱱᱟᱹᱜ ᱢᱤᱱᱤᱴ ᱛᱟᱦᱮᱱᱟ? ᱤᱥ, ᱚᱠᱛᱚ ᱠᱚ ᱦᱩᱭ ᱤᱫᱤᱭᱮᱱᱟ, ᱮᱠᱡᱟᱢ ᱴᱟᱭᱤᱢ ᱦᱚᱸ ᱮᱛᱚᱦᱚᱵᱚᱜ ᱞᱟᱹᱜᱤᱫ᱾ ᱦᱟᱯᱮ, ᱠᱟᱹᱴᱤᱡ ᱤᱧ ᱥᱮᱱ ᱞᱮᱱ ᱜᱮ, ᱠᱟᱹᱴᱤᱡ ᱤᱧ ᱴᱟᱺᱰᱤ ᱟᱹᱜᱩᱣᱟᱱ ᱜᱮ, ᱤᱱᱟᱹ ᱛᱟᱭᱚᱢ ᱮᱠᱡᱟᱢ ᱤᱧ ᱮᱢᱟ᱾ No, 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 no. ᱵᱩᱞᱩ ᱫᱟ, ᱵᱩᱞᱩ ᱫᱟ, ᱟᱸᱡᱚᱢ ᱞᱮ᱾ ᱭᱟ, ᱟᱢ ᱜᱮᱢ ᱜᱚᱦᱚᱲ ᱠᱟᱹᱫᱤᱧᱟ ᱵᱟ᱾ ᱚᱱᱞᱟᱭᱤᱱ ᱮᱠᱡᱟᱢ ᱪᱟᱵᱟᱭ ᱛᱟᱢᱟ᱾ ᱚᱱᱞᱟᱭᱤᱱ ᱮᱠᱡᱟᱢ ᱱᱟ ᱮᱛᱷᱟ᱾ ᱭᱟ, ᱱᱚᱰᱮ ᱞᱟᱡ ᱫᱚ ᱦᱟᱹᱥᱩᱧ ᱠᱟᱱᱟ᱾ ᱞᱚᱜᱚᱱᱚᱜ ᱢᱮ᱾ ᱭᱟ, ᱤᱡ ᱡᱚᱝ ᱩᱥᱩᱨᱤᱧ ᱠᱟᱱᱟ, ᱤᱡ ᱡᱚᱝ ᱪᱟᱞᱟᱣ ᱦᱚᱪᱚᱧ ᱢᱮ ᱢᱟᱲᱟᱝ᱾ ᱭᱟ, ᱚᱱᱞᱟᱭᱤᱱ ᱮᱠᱡᱟᱢ ᱦᱩᱭᱩᱜ ᱠᱟᱱ ᱛᱟᱢ ᱛᱟᱦᱮᱸᱫ ᱫᱚ᱾ ᱟᱢ ᱨᱩᱥᱤᱠ ᱪᱮᱫ ᱦᱚᱸ ᱵᱟᱢ ᱵᱟᱲᱟᱭᱟ ᱱᱚᱣᱟ ᱵᱤᱥᱚᱭ, ᱵᱩᱡᱷᱟᱹᱣ᱾ ᱚᱱᱞᱟᱭᱤᱱ ᱮᱠᱡᱟᱢ ᱫᱚ ᱮᱱᱟᱝ ᱚᱠᱛᱚ ᱫᱚ ᱵᱟᱝ ᱦᱩᱭ ᱞᱮᱱᱟ, ᱱᱤᱛ ᱫᱚ ᱦᱟᱸᱜ ᱦᱩᱭ ᱤᱫᱤᱜ ᱠᱟᱱᱟ᱾ ᱟᱫᱚ ᱵᱟᱢ ᱮᱢᱮᱜᱼᱟ? ᱟᱨ ᱱᱟᱥᱮᱱᱟᱜ ᱴᱟᱭᱤᱢ ᱵᱟᱹᱠᱤ ᱦᱮᱱᱟᱜᱼᱟ, ᱱᱤᱛᱤᱧ ᱥᱮᱱᱚᱜᱼᱟ ᱤᱡ ᱡᱚᱝ, ᱵᱩᱡᱷᱟᱹᱣ᱾ ᱤᱡ ᱡᱚᱝ ᱥᱮᱱ ᱞᱮᱠᱷᱟᱱ ᱜᱮ ᱦᱟᱸᱜ ᱚᱠᱛᱚ ᱦᱩᱭᱩᱜᱼᱟ ᱯᱟᱞᱮ, ᱤᱱᱟᱹ ᱛᱟᱭᱚᱢ ᱦᱟᱸᱜ ᱮᱠᱡᱟᱢ ᱤᱧ ᱮᱢᱟ 1 ᱜᱷᱚᱱᱴᱟ, 1 ᱜᱷᱚᱱᱴᱟ ᱯᱚᱨᱮ ᱡᱟᱭ ᱠᱤ ᱦᱟᱹᱠᱩ ᱥᱟᱵ᱾ ᱟᱫᱚ ᱰᱚᱴᱟᱨ ᱠᱷᱟᱛᱟ ᱛᱟᱢ ᱫᱚ? ᱭᱟ, ᱟᱨᱦᱚᱸ ᱛᱤᱱᱟᱹᱜ ᱫᱷᱟᱣ ᱤᱧ ᱢᱮᱛᱟᱢᱟ, ᱰᱚᱴᱟᱨ ᱠᱷᱟᱛᱟ ᱫᱚ ᱵᱟᱝ, ᱱᱚᱣᱟ ᱫᱚ ᱚᱱᱞᱟᱭᱤᱱ ᱮᱠᱡᱟᱢ, ᱢᱳᱵᱟᱭᱤᱞ ᱛᱮᱠᱚ ᱮᱢᱟ᱾ ᱚᱱᱟ ᱠᱷᱟᱹᱛᱤᱨ ᱥᱟᱶ ᱨᱮ ᱯᱟᱨᱟ ᱢᱳᱵᱟᱭᱤᱞ ᱥᱟᱵ ᱠᱟᱛᱮᱧ ᱫᱟᱬᱟ ᱵᱟᱲᱟᱭᱟ᱾ ᱚ ᱦᱚᱸ᱾ ᱵᱩᱡᱷᱟᱹᱣ ᱠᱮᱜᱼᱟᱢ? ᱪᱟᱞᱟᱣ ᱦᱚᱪᱚᱧ ᱢᱮ, ᱟᱢ ᱱᱚᱛᱮ ᱨᱮᱜᱮ ᱫᱩᱲᱩᱵ ᱠᱚᱜ ᱢᱮ᱾ ᱚᱱᱛᱮ ᱤᱡ ᱡᱚᱝ ᱨᱮ ᱮᱢᱟ ᱚᱱᱞᱟᱭᱤᱱ ᱮᱠᱡᱟᱢ? ᱦᱳᱭ, ᱚᱱᱛᱮ ᱨᱮᱦᱚᱸ ᱜᱟᱱᱚᱜ ᱜᱮᱭᱟ, ᱚᱱᱟ ᱢᱳᱵᱟᱭᱤᱞ ᱤᱧ ᱤᱫᱤᱭᱮᱫ ᱫᱚ᱾ ᱦᱩᱭᱱᱟ? ᱱᱚᱣᱟ ᱫᱚ ᱵᱟᱢ ᱴᱷᱤᱠᱟᱹ ᱫᱟᱲᱮᱭᱟᱜᱼᱟ, ᱟᱢ ᱚᱞᱚᱜ ᱜᱤᱫᱽᱨᱟᱹ ᱵᱟᱝ ᱠᱟᱱᱟᱢ᱾ ᱴᱷᱤᱠ ᱜᱮᱭᱟ, ᱦᱮᱸ? ᱤᱧᱤᱧ ᱪᱟᱞᱟᱜ ᱠᱟᱱᱟ, ᱦᱳᱭ᱾ ᱱᱚᱰᱮ ᱜᱮ ᱫᱩᱲᱩᱵ ᱦᱟᱛᱟᱲᱚᱜ ᱢᱮ᱾ 1 ᱜᱷᱚᱱᱴᱟ ᱯᱚᱨᱮ ᱦᱟᱸᱜ ᱞᱟᱝ ᱪᱟᱞᱟᱜᱼᱟ᱾ ᱦᱳᱭ, ᱞᱚᱜᱚᱱ ᱪᱟᱞᱟᱜ ᱢᱮ᱾ ᱭᱟ, ᱞᱟᱹᱭ ᱢᱟ ᱞᱟᱹᱭᱟ, ᱮᱠᱡᱟᱢ ᱦᱩᱭ ᱤᱫᱤᱭᱮᱱ ᱛᱟᱭᱟ ᱴᱟᱭᱤᱢ᱾ ᱟᱨ ᱱᱩᱭ ᱫᱚ ᱪᱮᱫ ᱞᱮᱠᱟᱭ ᱮᱢᱮᱜᱼᱟ ᱤᱡ ᱡᱚᱝ ᱛᱩᱞᱩᱡ ᱫᱚ? ᱪᱮᱫ ᱞᱮᱠᱟᱭ ᱮᱢᱮᱜᱼᱟ? ᱦᱟᱯᱮ ᱥᱮᱧ ᱪᱟᱞᱟᱣ ᱠᱟᱛᱮᱧ ᱧᱮᱞ ᱟᱹᱜᱩᱭᱮᱭᱟ, ᱪᱮᱫ ᱞᱮᱠᱟᱭ ᱮᱢᱮᱜᱼᱟ᱾ ᱜᱟᱱᱚᱜᱼᱟ, ᱦᱟᱯᱮ᱾ No, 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 no. ᱤᱭᱟᱹ, ᱨᱩᱥᱤᱠ, ᱚᱠᱟᱛᱮᱢ ᱫᱟᱹᱲ ᱦᱮᱡ ᱟᱠᱟᱱᱟ ᱢᱟᱥᱮ? ᱵᱩᱞᱩ ᱫᱟ, ᱤᱧ ᱫᱚ ᱱᱚᱰᱮ ᱧᱮᱧᱮᱞᱤᱧ ᱦᱮᱡ ᱟᱠᱟᱱᱟ᱾ ᱱᱚᱰᱮ ᱭᱟ, ᱱᱤᱛᱚᱜ ᱮᱠᱡᱟᱢ ᱪᱟᱹᱞᱩ ᱟᱠᱟᱱ ᱛᱤᱧᱟ, ᱪᱮᱫ ᱤᱧ ᱢᱮᱛᱟᱢᱟ ᱢᱟᱥᱮ? ᱮᱠᱡᱟᱢ ᱮᱢ ᱤᱧ ᱯᱟᱨᱟ᱾ ᱫᱮᱠᱷᱟᱣᱟᱹᱧ ᱢᱮ, ᱪᱮᱫ ᱞᱮᱠᱟᱢ ᱮᱢᱮᱜᱼᱟ᱾ ᱟᱢ ᱫᱚ ᱮᱠᱡᱟᱢ ᱧᱮᱞᱮᱢ ᱦᱮᱡ ᱟᱠᱟᱱᱟ ᱥᱮ ᱤᱧᱟᱹᱜ ᱤᱡ ᱡᱚᱝ ᱧᱮᱞᱮᱢ ᱦᱮᱡ ᱟᱠᱟᱱᱟ? ᱤᱡ ᱡᱚᱝ ᱧᱮᱞ ᱫᱚ ᱵᱟᱹᱧ ᱦᱮᱡ ᱟᱠᱟᱱᱟ᱾ ᱟᱫᱚ? ᱮᱠᱡᱟᱢ ᱪᱮᱫ ᱞᱮᱠᱟᱢ ᱮᱢᱮᱜᱼᱟ, ᱚᱱᱟ ᱧᱮᱞᱤᱧ ᱦᱮᱡ ᱟᱠᱟᱱᱟ᱾ ᱭᱟ, ᱱᱚᱣᱟ ᱫᱚ ᱚᱱᱞᱟᱭᱤᱱ ᱮᱠᱡᱟᱢ, ᱵᱩᱡᱷᱟᱹᱣ? ᱦᱚᱸ᱾ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱟᱫᱚ ᱠᱷᱟᱛᱟ ᱰᱚᱴ ᱛᱟᱢ ᱫᱚ? ᱭᱟ, ᱤᱧᱟᱹᱜ ᱚᱠᱛᱚ ᱦᱩᱭ ᱟᱠᱟᱱᱟ, ᱢᱳᱵᱟᱭᱤᱞ ᱛᱮᱠᱚ ᱮᱢᱟ ᱚᱱᱞᱟᱭᱤᱱ ᱮᱠᱡᱟᱢ, ᱵᱟᱨ ᱵᱟᱨ ᱵᱟᱨᱚᱢᱵᱟᱨ ᱤᱧ ᱞᱟᱹᱭᱟᱢ ᱠᱟᱱ ᱫᱚ᱾ ᱚ, ᱢᱳᱵᱟᱭᱤᱞ ᱛᱮ, ᱚᱦᱚ᱾ ᱭᱟ, ᱱᱤᱛᱚᱜ ᱫᱚ ᱤᱧ ᱞᱟᱡ ᱦᱟᱹᱥᱩ ᱠᱤᱫᱤᱧᱟ ᱟᱨ ᱤᱡ ᱡᱚᱝ ᱟᱹᱪᱩᱨ ᱠᱤᱫᱤᱧᱟ, ᱚᱱᱟ ᱠᱷᱟᱹᱛᱤᱨ ᱤᱡ ᱡᱚᱝ ᱤᱧ ᱦᱮᱡ ᱮᱱᱟ, ᱢᱮᱱᱠᱷᱟᱱ ᱮᱠᱡᱟᱢ ᱚᱠᱛᱚ ᱦᱩᱭ ᱟᱠᱟᱱ ᱛᱤᱧᱟ, ᱚᱱᱟ ᱠᱷᱟᱹᱛᱤᱨ ᱢᱳᱵᱟᱭᱤᱞ ᱥᱟᱶᱛᱤᱧ ᱟᱹᱜᱩ ᱠᱮᱜᱼᱟ᱾ ᱟᱨ ᱤᱡ ᱡᱚᱝ ᱛᱩᱞᱩᱡ ᱦᱚᱸ ᱟᱫᱚ ᱮᱠᱡᱟᱢ ᱤᱧ ᱮᱢᱮᱜᱼᱟ, ᱵᱩᱡᱷᱟᱹᱣ ᱠᱮᱜᱼᱟᱢ? ᱚ ᱦᱚᱸ᱾ ᱵᱩᱡᱷᱟᱹᱣ ᱠᱮᱜᱼᱟᱢ? ᱟᱨ ᱛᱤᱨᱮ ᱦᱟᱹᱠᱩ ᱥᱟᱵ ᱞᱟᱝ ᱪᱟᱞᱟᱜᱼᱟ? ᱪᱟᱞᱟᱜ ᱟᱞᱟᱝ, ᱦᱟᱯᱮ ᱟᱨ ᱛᱟᱞᱟ ᱜᱷᱚᱱᱴᱟ ᱵᱟᱹᱠᱤ ᱦᱮᱱᱟᱜᱼᱟ, ᱟᱢ ᱫᱚ ᱫᱩᱲᱩᱵ ᱦᱟᱛᱟᱲᱚᱜ ᱢᱮᱥᱮ ᱚᱱᱛᱮ ᱨᱮ᱾ ᱞᱚᱜᱚᱱ ᱞᱚᱜᱚᱱ ᱦᱤᱡᱩᱜ ᱢᱮ, ᱛᱟᱺᱜᱤ ᱠᱟᱜ ᱢᱮ᱾ ᱫᱩ, ᱫᱩ, ᱥᱮᱱᱚᱜ ᱢᱮ, ᱦᱳᱭ, ᱫᱩ᱾ ᱞᱚᱜᱚᱱ ᱞᱚᱜᱚᱱ᱾ ᱦᱳᱭ᱾ ᱛᱟᱺᱜᱤ ᱦᱟᱛᱟᱲ ᱠᱟᱜ ᱢᱮ᱾ ᱫᱩ, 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 ᱞᱚᱜᱚᱱ᱾ ᱛᱷᱚᱲᱟ ᱪᱮᱫ ᱮᱢ ᱢᱮᱛᱟᱭᱟ, ᱵᱩᱡᱷᱟᱹᱣ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱦᱟᱯᱮᱭᱟ, ᱟᱨ ᱠᱟᱹᱡ ᱤᱧ ᱤᱡ ᱞᱮᱜᱮ, ᱵᱟᱹᱧ ᱤᱡ ᱯᱚᱴᱟᱣ᱾ ᱪᱮᱫ ᱭᱟ ᱱᱚᱣᱟ ᱫᱚ? ᱮᱠᱡᱟᱢ ᱮᱢ ᱮᱢᱮᱫ ᱫᱚ? ᱮᱭᱟ ᱨᱩᱥᱤᱠ, ᱟᱢ ᱵᱟᱢ ᱵᱩᱡᱷᱟᱹᱣ ᱫᱟᱲᱮᱭᱟᱜᱼᱟ᱾ ᱭᱟ, ᱱᱚᱣᱟ ᱫᱚ ᱚᱱᱞᱟᱭᱤᱱ ᱮᱠᱡᱟᱢ ᱠᱟᱱᱟ, ᱛᱤᱱᱟᱹᱜ ᱫᱷᱟᱣ ᱤᱧ ᱵᱩᱡᱷᱟᱹᱣ ᱟᱢᱟ? ᱤᱥ, ᱫᱤᱱ ᱥᱟᱨᱟ ᱜᱮ ᱟᱢ ᱰᱤᱥᱴᱟᱵ ᱠᱤᱫᱤᱧ ᱫᱚ᱾ ᱟᱢᱟᱜ ᱚᱱᱞᱟᱭᱤᱱ ᱮᱠᱡᱟᱢ ᱮᱢ ᱮᱢᱮᱜᱼᱟ, ᱟᱫᱚ ᱠᱩᱲᱤ ᱫᱚ ᱪᱮᱫᱟᱜ ᱮᱢ ᱯᱟᱸᱡᱟ ᱟᱠᱟᱫᱮᱭᱟ? ᱭᱟ, ᱱᱚᱣᱟ ᱚᱱᱞᱟᱭᱤᱱ ᱮᱠᱡᱟᱢ ᱫᱚ ᱱᱚᱝᱠᱟᱱ ᱮᱠᱡᱟᱢ ᱠᱟᱱᱟ, ᱵᱩᱡᱷᱟᱹᱣ? ᱦᱚᱸ᱾ ᱡᱚᱛᱚᱱᱟᱜ ᱠᱟᱹᱢᱤ ᱜᱮ ᱜᱟᱱᱚᱜᱼᱟ᱾ ᱡᱚᱛᱚᱣᱟᱜ ᱠᱟᱹᱢᱤ ᱜᱟᱱᱚᱜᱼᱟ? ᱦᱚᱸ᱾ ᱢᱟᱱᱮ, ᱤᱡ ᱡᱚᱝ ᱛᱩᱞᱩᱡ ᱦᱚᱸ ᱮᱠᱡᱟᱢ ᱮᱢ ᱮᱢ ᱫᱟᱲᱮᱭᱟᱜᱼᱟ, ᱫᱟᱠᱟ ᱡᱚᱢ ᱛᱩᱞᱩᱡ ᱦᱚᱸ ᱮᱠᱡᱟᱢ ᱮᱢ ᱮᱢ ᱫᱟᱲᱮᱭᱟᱜᱼᱟ, ᱵᱩᱡᱷᱟᱹᱣ? ᱠᱩᱲᱤ ᱯᱚᱴᱟᱣ ᱛᱩᱞᱩᱡ ᱦᱚᱸ ᱮᱠᱡᱟᱢ ᱮᱢ ᱮᱢ ᱫᱟᱲᱮᱭᱟᱜᱼᱟ᱾ ᱡᱚᱛᱚᱱᱟᱜ ᱛᱩᱞᱩᱡ ᱜᱮ ᱮᱠᱡᱟᱢ ᱮᱢ ᱫᱟᱲᱮᱭᱟᱜᱼᱟ᱾ ᱦᱚᱸ, ᱦᱚᱸ᱾ ᱛᱚᱵᱮ ᱦᱟᱹᱠᱩ ᱥᱟᱵ ᱛᱩᱞᱩᱡ ᱮᱠᱡᱟᱢ ᱮᱢ ᱢᱮ, ᱪᱚ ᱪᱟᱞᱟᱜ ᱟᱞᱟᱝ᱾ ᱪᱚ, ᱪᱚ, ᱪᱚ᱾ ᱦᱟᱹᱠᱩ ᱥᱟᱵ ᱛᱩᱞᱩᱡ? ᱭᱟ, ᱦᱳᱭ᱾ ᱭᱟ, ᱦᱟᱹᱠᱩ ᱥᱟᱵ ᱛᱩᱞᱩᱡ ᱫᱚ ᱚᱠᱟ ᱞᱮᱠᱟ ᱨᱮ ᱜᱟᱱᱚᱜᱼᱟ ᱢᱟᱥᱮ? ᱟᱨ 15 ᱢᱤᱱᱤᱴ ᱛᱟᱺᱜᱤ ᱢᱮ, 15 ᱢᱤᱱᱤᱴ ᱯᱚᱨᱮ ᱮᱠᱡᱟᱢ ᱪᱟᱵᱟᱜ ᱭᱟ, ᱛᱤᱧᱟ᱾ ᱵᱟᱝᱟ᱾ ᱟᱢ ᱯᱟᱨᱟᱢ ᱞᱟᱹᱭᱟ ᱚᱱᱞᱟᱭᱤᱱ ᱮᱠᱡᱟᱢ ᱡᱷᱚᱛᱚᱱᱟᱜ ᱠᱟᱹᱢᱤ ᱛᱩᱞᱩᱡ ᱜᱟᱱᱚᱜᱼᱟ᱾ ᱭᱟ, ᱦᱟᱹᱠᱩ ᱥᱟᱵ ᱛᱩᱞᱩᱡ ᱚᱸᱰᱮ ᱮᱢ ᱢᱮᱥᱮ᱾ ᱭᱟ, ᱦᱟᱹᱠᱩ ᱥᱟᱵ ᱛᱩᱞᱩᱡ ᱟᱞᱟᱝ ᱫᱚ ᱫᱟᱜ ᱵᱷᱤᱛᱤᱨ ᱨᱮᱞᱟᱝ ᱛᱟᱦᱮᱱ ᱫᱚ ᱪᱤᱠᱟᱹ ᱛᱮᱞᱟᱝ ᱮᱢᱟ? ᱟᱸᱡᱚᱢ ᱞᱮ᱾ ᱦᱮᱸ᱾ ᱢᱤᱫᱴᱤᱡ ᱛᱤ ᱛᱮ ᱥᱟᱵ ᱠᱚᱢ ᱦᱟᱹᱠᱩ, ᱢᱤᱫᱴᱤᱡ ᱛᱮ ᱚᱱᱞᱟᱭᱤᱱ ᱮᱠᱡᱟᱢ ᱮᱢ ᱢᱮ᱾ ᱚ, ᱢᱟᱱᱮ ᱱᱚᱣᱟ ᱱᱚᱝᱠᱟᱧ ᱥᱟᱵ ᱠᱟᱜᱼᱟ ᱟᱨ ᱢᱤᱫᱴᱟᱝ ᱛᱤ ᱛᱮ ᱦᱟᱹᱠᱩᱧ ᱥᱟᱵ ᱠᱚᱣᱟ᱾ ᱢᱤᱫᱴᱤᱡ ᱛᱮ ᱮᱢ ᱢᱮ᱾ ᱭᱟ, ᱠᱟᱛᱷᱟ ᱵᱟᱢ ᱵᱩᱡᱷᱟᱹᱣᱮᱜᱼᱟ, ᱤᱧ ᱫᱚ ᱪᱟᱞᱟᱣ ᱦᱚᱪᱚᱧ ᱢᱮ᱾ ᱭᱟ, ᱵᱟᱝᱟ, ᱪᱟᱞᱟᱜ ᱟᱞᱟᱝ᱾ ᱦᱟᱹᱠᱩ ᱥᱟᱵ ᱜᱮᱞᱟᱝ ᱪᱟᱞᱟᱜᱼᱟ᱾ ᱪᱟᱞᱟᱜ ᱟᱞᱟᱝ᱾ ᱦᱳᱭ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱭᱟ, ᱦᱟᱯᱮ, ᱟᱸᱡᱚᱢ ᱢᱮ, ᱨᱩᱥᱤᱠ᱾ ᱟᱢ ᱢᱟ ᱦᱟᱸᱰᱮ ᱛᱟᱺᱜᱤᱧ ᱢᱮᱛᱟᱜ ᱢᱮ ᱛᱟᱦᱮᱸᱜᱼᱟ᱾ ᱤᱧ ᱢᱟ ᱤᱡ ᱡᱚᱝ ᱤᱧ ᱥᱮᱱ ᱞᱮᱱᱟ᱾ ᱭᱟ, ᱟᱸᱡᱚᱢ ᱢᱮ, ᱚᱸᱰᱮ ᱫᱚ ᱛᱤᱱᱟᱹᱜ ᱜᱷᱟᱹᱲᱤᱡ ᱛᱟᱺᱜᱤ ᱢᱮᱭᱟ, ᱛᱟᱺᱜᱤ ᱟᱹᱲᱤᱥ ᱛᱮ ᱱᱚᱰᱮᱧ ᱦᱤᱡᱩᱜ ᱠᱟᱱ ᱛᱟᱦᱮᱸᱫ ᱤᱧ ᱮᱠᱞᱟ ᱦᱟᱹᱠᱩ ᱥᱟᱵ᱾ ᱭᱟ᱾ ᱚᱸᱰᱮ ᱟᱢᱤᱧ ᱧᱟᱢ ᱠᱮᱫ ᱢᱮᱭᱟ᱾ ᱟᱢ ᱥᱟᱨᱟ ᱜᱷᱟᱹᱲᱤᱡ ᱤᱡ ᱡᱚᱝ ᱡᱚᱠᱷᱚᱡ ᱦᱚᱸᱢ ᱯᱟᱸᱡᱟ ᱠᱤᱫᱤᱧᱟ, ᱱᱤᱛ ᱦᱚᱸᱢ ᱰᱤᱥᱴᱟᱵᱤᱧ ᱠᱟᱱᱟ᱾ ᱭᱟ, ᱟᱨ 15 ᱢᱤᱱᱤᱴ ᱛᱟᱺᱜᱤ ᱢᱮᱥᱮ᱾ ᱵᱟᱝᱟ, ᱟᱞᱟᱝ ᱪᱚᱞᱚ, ᱪᱚᱞᱚ, ᱪᱚᱞᱚ ᱞᱟᱝ ᱪᱟᱞᱟᱜ, ᱦᱟᱹᱠᱩ ᱥᱟᱵ, ᱪᱚᱞᱚ᱾ ᱭᱟ, ᱦᱟᱯᱮ᱾ ᱪᱚ, ᱪᱚ, ᱪᱟᱞᱟᱣ ᱦᱚᱪᱚ, ᱦᱟᱹᱠᱩ ᱥᱟᱵ, ᱪᱚ᱾ ᱭᱟ, ᱦᱟᱹᱠᱩ ᱥᱟᱵ, ᱪᱚ᱾ ᱪᱟᱵᱟᱭᱮᱱ ᱫᱚ, ᱛᱤᱨᱮ ᱮᱱᱮᱡ ᱫᱚᱢ ᱪᱟᱞᱟᱜᱼᱟ? ᱛᱟᱞᱟ ᱜᱷᱚᱱᱴᱟ ᱜᱟᱱ ᱦᱩᱭᱮᱱᱟ, ᱤᱧ ᱫᱚ ᱥᱚᱡᱽ ᱠᱟᱛᱮᱧ ᱫᱩᱲᱩᱵ ᱟᱠᱟᱱᱟ, ᱜᱤᱫᱽᱨᱟᱹ ᱠᱚᱧ ᱥᱚᱡᱽ ᱠᱟᱛᱮᱧ ᱫᱩᱲᱩᱵ ᱟᱠᱟᱫᱮᱭᱟ, ᱟᱨ ᱟᱡᱟᱜ ᱫᱚ ᱫᱮᱠᱷᱟ ᱜᱮ ᱵᱟᱹᱱᱩᱜ ᱛᱟᱭᱟ᱾ ᱞᱚᱜᱚᱱ ᱦᱤᱡᱩᱜ ᱢᱮ, ᱛᱤᱨᱮ ᱪᱟᱞᱟᱜ ᱛᱟᱢ ᱱᱩᱭ ᱫᱚ ᱮᱱᱮᱡ ᱫᱚ? ᱦᱤᱡᱩᱜ ᱠᱟᱱᱟᱢ ᱥᱮ? ᱦᱤᱡᱩᱜ ᱢᱮ, ᱦᱤᱡᱩᱜ ᱢᱮ, ᱦᱤᱡᱩᱜ ᱢᱮ ᱞᱚᱜᱚᱱ᱾ ᱮ ᱜᱚ, ᱫᱮᱞᱟ ᱥᱮ, ᱦᱤᱡᱩᱜ ᱠᱟᱱᱟᱢ ᱥᱮ? ᱚᱠᱟ ᱥᱮᱫ ᱪᱟᱞᱟᱣᱮᱱᱟ ᱟᱢ ᱫᱚ? ᱪᱮᱫ ᱚᱱᱠᱟ ᱫᱚ ᱪᱮᱫ ᱮᱢ ᱦᱩᱨᱤᱭᱟ ᱢᱟᱥᱮ ᱞᱟᱹᱭ ᱢᱮ? ᱪᱮᱫ ᱦᱩᱨᱤᱭᱟ? ᱦᱮᱱᱟ ᱨᱮ ᱥᱚᱡᱽ ᱠᱟᱛᱮᱧ ᱫᱩᱲᱩᱵ ᱟᱠᱟᱱᱟ ᱱᱚᱰᱮ᱾ ᱟᱫᱚ ᱤᱧ ᱫᱚ ᱵᱟᱹᱧ ᱥᱚᱡᱚᱜ ᱠᱟᱱᱟ, ᱱᱚᱜᱼᱚᱭ ᱥᱚᱡᱽ ᱠᱟᱛᱮ ᱱᱚᱜᱼᱚᱭ ᱯᱩᱨᱟᱹ ᱱᱚᱣᱟ ᱜᱟᱢᱪᱷᱟ ᱠᱚ ᱟᱹᱜᱩ ᱠᱟᱛᱮᱧ ᱩᱰᱩᱠᱚᱜ ᱠᱟᱱᱟ᱾ ᱱᱤᱛ ᱟᱱᱟ ᱩᱱᱟᱹᱜ ᱜᱷᱟᱹᱲᱤᱡ ᱮᱢ ᱥᱚᱡᱚᱜ ᱠᱟᱱᱟ? ᱱᱤᱛ ᱟᱱᱟ ᱵᱟᱹᱫᱽ ᱥᱮᱱᱤᱧ ᱥᱮᱱ ᱞᱮᱱᱟ᱾ ᱮᱱᱮᱡ ᱞᱮᱠᱟᱱ ᱫᱤᱱ ᱨᱮ ᱵᱟᱹᱫᱽ ᱫᱚ ᱪᱮᱫ ᱮᱢ ᱪᱟᱞᱟᱜ ᱠᱟᱱᱟ? ᱠᱟᱹᱴᱤᱡ ᱠᱟᱹᱢᱤ ᱠᱚ ᱛᱟᱦᱮᱱ ᱠᱟᱱᱟ᱾ ᱟᱢ ᱯᱩᱨᱟᱹᱢ ᱨᱮᱰᱤ ᱟᱠᱟᱱᱟ ᱛᱚ? ᱯᱩᱨᱟᱹ ᱨᱮᱰᱤ ᱟᱠᱟᱱᱟ ᱜᱤᱫᱽᱨᱟᱹ ᱠᱚ᱾ ᱟᱫᱚ ᱵᱤᱴᱤᱢ ᱥᱚᱡᱽ ᱠᱮᱫᱟ ᱛᱚ? ᱦᱮᱸ? ᱦᱳᱭ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱥᱚᱡᱽ ᱟᱠᱟᱱᱟ ᱠᱚᱲᱟ ᱜᱮ᱾ ᱪᱚᱞᱚ, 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 ᱪᱚᱞᱚ᱾ ᱟᱫᱚ ᱵᱟᱢ ᱵᱷᱟᱜᱟᱜᱼᱟ ᱥᱮ ᱪᱮᱫ? ᱦᱚᱨ ᱦᱚᱨ ᱛᱤᱧ ᱵᱷᱟᱜᱟᱣ ᱤᱫᱤᱜᱼᱟ᱾ ᱟᱢ ᱡᱟᱦᱟᱸ ᱞᱮᱠᱟᱢ ᱞᱚᱜᱚᱱᱚᱜ ᱠᱟᱱᱟ ᱥᱮ, ᱱᱚᱰᱮ ᱵᱷᱟᱜᱟᱣ ᱵᱟᱠᱷᱨᱟ ᱦᱚᱸ ᱚᱠᱛᱚ ᱵᱟᱹᱧ ᱧᱟᱢᱮᱜᱼᱟ, ᱥᱚᱢᱚᱭ ᱠᱚᱦᱚᱸ ᱵᱟᱹᱱᱩᱜᱼᱟ᱾ ᱪᱚᱞᱚ, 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 ᱪᱚᱞᱚ᱾ ᱛᱚᱵᱮ ᱱᱩᱭ ᱜᱤᱫᱽᱨᱟᱹ ᱦᱚᱸ ᱧᱮᱞ ᱢᱮ᱾ ᱟᱢ ᱱᱤᱛ ᱫᱚ ᱥᱟᱵ ᱦᱟᱛᱟᱲ ᱢᱮᱥᱮ᱾ ᱴᱷᱤᱠ ᱜᱮᱭᱟ᱾ ᱱᱩᱭ ᱫᱚ ᱵᱟᱠᱷᱟᱡ ᱵᱟᱞᱟᱝ ᱤᱫᱤᱭᱮᱭᱟ᱾ ᱦᱮᱸ? ᱱᱩᱭ ᱵᱟᱢ ᱤᱫᱤᱭᱮᱭᱟ? ᱦᱳᱭ᱾ ᱤᱫᱤᱭᱮᱭᱟᱞᱟᱝ, ᱟᱫᱚ ᱚᱠᱟᱨᱮᱢ ᱵᱟᱹᱜᱤ ᱦᱚᱴᱚ ᱟᱭᱟ? ᱮᱱᱮᱡᱟᱞᱟᱝ, ᱤᱧ ᱮᱱᱮᱡᱟᱹᱧ ᱪᱤᱠᱟᱹᱛᱮ ᱱᱩᱭ ᱡᱩᱫᱤᱢ ᱤᱫᱤᱭᱮᱭᱟ? ᱟᱢᱮᱢ ᱦᱮᱣᱟ ᱠᱟᱭᱟ ᱥᱮ ᱪᱟᱞᱟᱜ? ᱦᱳᱭ, ᱦᱮᱡ ᱠᱟᱹᱧ ᱦᱟᱸᱜ, ᱪᱚᱞᱚ ᱥᱮ᱾ ᱦᱮᱸ? ᱪᱚᱞᱚ᱾ ᱤᱧ ᱠᱚ ᱟᱞᱚᱢ ᱞᱟᱹᱭ ᱵᱟᱲᱟᱣᱟᱹᱧᱟ᱾ ᱵᱟᱹᱧ ᱞᱟᱹᱭᱟᱢ ᱠᱟᱱᱟ, ᱪᱚᱞᱚ᱾ ᱱᱩᱭ ᱫᱚ ᱵᱟᱠᱷᱟᱡ ᱵᱟᱹᱜᱤ ᱦᱚᱴᱚᱣᱟᱭ᱾ ᱚᱠᱟᱨᱮᱢ ᱵᱟᱹᱜᱤᱭᱟᱭ? ᱚᱠᱚᱭ ᱴᱷᱮᱱᱮᱢ ᱵᱟᱹᱜᱤᱭᱟᱭ ᱞᱟᱹᱭ ᱢᱮᱥᱮ? ᱦᱚᱲ ᱢᱟ ᱚᱠᱚᱭ ᱦᱚᱸ ᱵᱟᱹᱱᱩᱜ ᱠᱚᱣᱟ᱾ ᱤᱫᱤ ᱛᱚᱨᱟᱭᱟ᱾ ᱦᱳᱭ᱾ ᱟᱹᱰᱤ ᱢᱩᱥᱠᱤᱞ, ᱥᱩᱠ ᱛᱮᱜᱮ ᱵᱟᱢ ᱮᱱᱮᱡ ᱦᱚᱪᱚᱣᱟᱹᱧᱟ ᱦᱟᱸᱜ᱾ ᱦᱳᱭ, ᱫᱮᱞᱟ, ᱫᱮᱞᱟ᱾ ᱪᱚᱞᱚ᱾ ᱮ ᱜᱚ, ᱮ ᱜᱚ, ᱳᱭ, ᱟᱸᱡᱚᱢᱮᱜᱼᱟᱢ ᱥᱮ? ᱳᱭ, ᱮ ᱜᱚ, ᱵᱟ ᱟᱸᱡᱚᱢᱮᱜᱼᱟ? ᱪᱮᱫ ᱪᱤᱠᱟᱹ? ᱦᱮᱡ ᱞᱮᱱ ᱢᱮᱥᱮ᱾ ᱪᱮᱫ ᱪᱤᱠᱟᱹᱭᱮᱱᱟ? ᱦᱮᱡ ᱞᱮᱱ ᱢᱮ᱾ ᱞᱟᱸᱜᱟ ᱪᱟᱵᱟᱭᱮᱱᱟ᱾ ᱟᱢ ᱫᱚ ᱵᱷᱟᱜᱟᱣ ᱦᱚᱸ ᱵᱟᱢ ᱵᱷᱟᱜᱟᱣ ᱦᱤᱡᱩᱜᱼᱟ᱾ ᱱᱩᱭ ᱜᱤᱫᱽᱨᱟᱹ ᱦᱚᱸ ᱧᱮᱞ ᱢᱮᱥᱮ, ᱯᱟᱹᱨᱤᱭᱟᱹᱧ ᱢᱮ᱾ ᱤᱧ ᱫᱩᱧ ᱞᱟᱹᱭᱟᱫ ᱢᱮ ᱛᱟᱦᱮᱸᱫ, ᱱᱩᱭ ᱵᱟᱞᱟᱝ ᱟᱹᱜᱩᱭᱟ, ᱮᱱᱮᱡ ᱰᱤᱥᱴᱟᱵᱚᱜᱼᱟ᱾ ᱟᱢ ᱡᱩᱫᱤ ᱵᱟᱢ ᱦᱮᱢᱮ ᱫᱟᱲᱮᱭᱟᱭᱟ, ᱪᱮᱫᱟᱜ ᱮᱢ ᱟᱹᱜᱩᱭ ᱠᱟᱱ ᱛᱟᱦᱮᱸᱫ? ᱟᱫᱚ ᱚᱸᱰᱮ ᱫᱚ ᱚᱠᱚᱭ ᱴᱷᱮᱱᱮᱢ ᱵᱟᱹᱜᱤ ᱦᱚᱴᱚ ᱟᱞᱮ ᱢᱮᱥᱮ? ᱱᱩᱭ ᱦᱮᱸ ᱢᱮ, ᱯᱟᱹᱨᱤᱭᱟᱹᱧ ᱢᱮ᱾ ᱧᱮᱞᱤᱧ ᱠᱟᱱᱟᱢ, ᱱᱤᱛ ᱫᱷᱟᱹᱵᱤᱡ ᱟᱹᱣᱨᱤᱧ ᱵᱷᱟᱜᱟᱣᱟ ᱵᱷᱟᱜᱮ ᱴᱷᱤᱠ᱾ ᱟᱢ ᱱᱤᱛᱚᱜ ᱜᱤᱫᱽᱨᱟᱹ ᱦᱮᱢᱮᱢ ᱞᱟᱹᱭᱟᱹᱧ ᱠᱟᱱᱟ᱾ ᱟᱫᱚ ᱱᱩᱭ ᱜᱤᱫᱽᱨᱟᱹ ᱦᱚᱸ ᱵᱟᱢ ᱥᱟᱢᱵᱲᱟᱣ ᱫᱟᱲᱮᱭᱟᱜᱼᱟ ᱥᱮ ᱪᱮᱫ? ᱥᱟᱢᱵᱲᱟᱣ ᱠᱟᱛᱮ, ᱚᱱᱟ ᱠᱷᱟᱹᱛᱤᱨ ᱵᱟᱝ ᱤᱧ ᱞᱟᱹᱭᱮᱫ ᱛᱟᱦᱮᱸᱫ᱾ ᱟᱢ ᱵᱤᱴᱤ ᱟᱭᱳ ᱠᱟᱱᱟᱢ ᱥᱮ, ᱟᱢ ᱜᱮ ᱥᱟᱢᱵᱲᱟᱣ ᱢᱮ᱾ ᱟᱢ ᱫᱚ ᱵᱤᱴᱤ ᱵᱟᱵᱟ ᱫᱚᱢ ᱵᱟᱝ ᱠᱟᱱᱟ ᱥᱮ ᱪᱮᱫ? ᱦᱳᱭ ᱡᱮ, ᱟᱫᱚ ᱧᱮᱞᱮᱫ ᱟᱢ ᱵᱟᱹᱧ ᱵᱷᱟᱜᱟᱣ ᱟᱠᱟᱱᱟ ᱱᱤᱛ ᱫᱷᱟᱹᱵᱤᱡ᱾ ᱟᱢ ᱟᱨᱦᱚᱸ ᱩᱱᱤ ᱦᱮᱢᱮ ᱚᱱᱟ ᱫᱚ ᱡᱟᱦᱟᱱ ᱜᱮ, ᱟᱢ ᱱᱤᱛ ᱦᱮᱧᱮᱢ ᱢᱮ᱾ ᱦᱟᱯᱮ, ᱦᱟᱯᱮ, ᱦᱟᱯᱮ᱾ ᱟᱢᱮᱢ ᱟᱹᱜᱩ ᱠᱟᱫᱮᱭᱟ? ᱦᱳᱭ᱾ ᱦᱮᱸ? ᱟᱢᱮᱢ ᱟᱹᱜᱩ ᱠᱟᱫᱮᱭᱟ, ᱟᱢ ᱪᱮᱫ ᱮᱢ ᱪᱤᱠᱟᱹᱭ ᱠᱟᱱᱟ, ᱪᱤᱠᱟᱹᱭ ᱢᱮ, ᱤᱧ ᱫᱚ ᱟᱞᱚᱢ ᱢᱤᱛᱟᱹᱧᱟ᱾ ᱟᱢᱮᱢ ᱦᱮᱢᱮ ᱠᱷᱟᱱ ᱦᱮᱢᱮ ᱢᱮ, ᱵᱟᱠᱷᱟᱡ ᱫᱚ ᱡᱟᱦᱟᱸ ᱨᱮᱜᱮ ᱫᱚᱦᱚ ᱜᱤᱰᱤ᱾ ᱚᱠᱟ ᱛᱮᱢ ᱪᱟᱞᱟᱜ ᱠᱟᱱᱟ? ᱱᱩᱭ ᱦᱮᱧᱚᱭᱮᱢ᱾ ᱤᱧ ᱵᱟᱹᱧ ᱦᱮᱧᱚᱭᱮᱢ᱾ ᱦᱮᱧᱚᱭᱮᱢ ᱞᱟᱹᱭᱟᱢ ᱠᱟᱱᱟ᱾ ᱞᱟᱹᱭ ᱠᱟᱜ ᱢᱮᱫᱚᱧ, ᱤᱧ ᱮᱱᱮᱡ ᱨᱮ ᱰᱤᱥᱴᱟᱵᱚᱜ ᱟᱹᱧ, ᱞᱟᱹᱭ ᱠᱟᱜ ᱢᱮ ᱢᱟᱲᱟᱝ ᱨᱮ᱾ ᱟᱢ ᱦᱮᱧᱚ ᱛᱮᱜᱮ ᱦᱩᱭᱟᱢᱟ ᱛᱚ? ᱵᱟᱝ, ᱤᱧ ᱵᱟᱹᱧ ᱦᱮᱢᱮ ᱫᱟᱲᱮᱭᱟᱜᱼᱟ᱾ ᱵᱟᱢ ᱦᱮᱧᱚᱭᱟ ᱛᱚ? ᱴᱷᱤᱠ ᱜᱮᱭᱟ, ᱢᱟ᱾ ᱱᱚᱰᱮ ᱫᱩᱲᱩᱵ ᱠᱟᱭ ᱠᱟᱱᱟ, ᱧᱮᱞᱮᱢ᱾ ᱡᱟᱦᱟᱸᱭᱮᱱ ᱜᱮ, ᱩᱴᱷᱟᱹᱜ ᱢᱮ᱾ ᱚᱠᱟᱛᱮᱢ ᱥᱮᱱᱚᱜ ᱠᱟᱱᱟ? ᱚᱠᱟᱛᱮᱢ ᱥᱮᱱᱚᱜ ᱠᱟᱱᱟ? ᱚᱲᱟᱜ ᱤᱧ ᱪᱟᱞᱟᱜ ᱠᱟᱱᱟ, ᱚᱠᱟᱛᱮᱧ ᱪᱟᱞᱟᱜᱼᱟ? ᱚᱲᱟᱜ ᱮᱢ ᱥᱮᱱᱚᱜᱼᱟ? ᱚᱸᱰᱮ ᱡᱮ ᱵᱤᱴᱤ ᱨᱟᱜᱮᱫ ᱫᱚᱭ, ᱵᱟᱢ ᱵᱩᱡᱷᱟᱹᱣ ᱫᱟᱲᱮᱭᱟᱜᱼᱟ? ᱪᱮᱫ ᱤᱧ ᱵᱩᱡᱷᱟᱹᱣᱟ ᱩᱱᱤᱭᱟᱜ ᱫᱚ? ᱪᱟᱞᱟᱜ ᱛᱮ ᱦᱮᱧᱚᱭᱮᱢ᱾ ᱤᱧᱤᱧ ᱦᱮᱧᱚᱭᱟ᱾ ᱟᱫᱚ ᱚᱠᱚᱭ ᱦᱮᱧᱚᱭᱟ? ᱴᱟᱢᱟᱠ ᱚᱠᱟ ᱞᱮᱠᱟ ᱥᱟᱰᱮ ᱠᱟᱱᱟᱢ ᱴᱷᱤᱠᱟᱹᱭᱮᱫᱼᱟ ᱛᱚ? ᱚᱱᱟ ᱥᱟᱰᱮ ᱠᱟᱱ ᱜᱮᱭᱟ, ᱟᱫᱚ ᱜᱤᱫᱽᱨᱟᱹ ᱢᱟ ᱵᱟᱢ ᱦᱮᱧᱚ ᱫᱟᱲᱮᱭᱟᱭ ᱠᱟᱱᱟ᱾ ᱤᱧ ᱫᱚ ᱮᱱᱮᱡ ᱥᱟᱱᱟᱧ ᱠᱟᱱᱟ᱾ ᱤᱧ ᱫᱚ ᱟᱫᱚ ᱵᱟᱝ ᱮᱱᱮᱡ ᱥᱟᱱᱟᱧ ᱠᱟᱱᱟ ᱥᱮ ᱪᱮᱫ? ᱜᱤᱫᱽᱨᱟᱹ ᱫᱚ ᱵᱟᱢ ᱦᱮᱧᱚᱭᱟ? ᱜᱤᱫᱽᱨᱟᱹ ᱫᱚ ᱟᱢ ᱦᱮᱧᱚᱭᱮᱢ᱾ ᱤᱧ? ᱦᱮᱱᱟ ᱠᱷᱚᱱᱤᱧ ᱦᱮᱧᱚ ᱟᱹᱜᱩ ᱠᱮᱫᱮᱭᱟ ᱩᱱᱟᱹᱜ ᱡᱷᱟᱹᱞ ᱦᱚᱨ, ᱟᱨ ᱱᱤᱛᱚᱜ ᱟᱢ ᱵᱟᱢ ᱦᱮᱧᱚ ᱫᱟᱲᱮᱭᱟᱭ ᱠᱟᱱᱟ ᱥᱮ ᱪᱮᱫ? ᱛᱟᱨ ᱢᱟᱱᱮ ᱟᱢᱟᱜ ᱞᱟᱹᱭ ᱫᱚ ᱜᱤᱫᱽᱨᱟᱹ ᱤᱧᱤᱧ ᱦᱮᱧᱚᱭᱟ᱾ ᱦᱳᱭ᱾ ᱮᱱᱮᱡ ᱫᱚ ᱡᱟᱦᱟᱸᱭ ᱜᱮ᱾ ᱮᱱᱮᱡ ᱫᱚ ᱡᱟᱦᱟᱸ ᱫᱚ ᱵᱟᱝᱟ᱾ ᱟᱢ ᱜᱮ ᱥᱮᱱᱚᱜ ᱢᱮ, ᱮᱱᱮᱡ ᱤᱧ ᱫᱚ ᱵᱟᱹᱧ ᱪᱟᱞᱟᱜᱼᱟ᱾ ᱚᱠᱟᱛᱮᱢ ᱜᱚᱦᱚᱲ ᱨᱩᱣᱟᱹᱲᱤᱧ ᱠᱟᱱᱟ? ᱚᱠᱟᱛᱮᱢ ᱜᱚᱦᱚᱲ ᱨᱩᱣᱟᱹᱲᱤᱧ ᱠᱟᱱᱟ? ᱟᱫᱚ ᱟᱢ ᱫᱚ ᱚᱠᱟᱛᱮᱢ ᱪᱟᱞᱟᱜ ᱠᱟᱱᱟ? ᱤᱧ ᱚᱲᱟᱜ ᱤᱧ ᱪᱟᱞᱟᱜ ᱠᱟᱱᱟ, ᱟᱹᱵᱤᱱ ᱜᱮ ᱥᱮᱱᱚᱜ ᱵᱤᱱ᱾ ᱪᱮᱫᱟᱜ? ᱟᱨ ᱜᱤᱫᱽᱨᱟᱹ ᱫᱚ ᱚᱠᱚᱭ ᱧᱮᱞᱮᱭᱟ ᱩᱱᱤ ᱫᱚ? ᱪᱟᱞᱟᱜ ᱢᱮ, ᱦᱮᱧᱚᱭ ᱛᱮ ᱪᱚᱞᱚ, ᱮᱱᱮᱡ ᱵᱚ ᱪᱟᱞᱟᱜ᱾ ᱤᱧᱮᱢ ᱦᱮᱢᱮ ᱦᱚᱪᱚᱧᱟ᱾ ᱟᱨ ᱱᱤᱛᱚᱜ ᱛᱮ ᱦᱮᱧᱚᱭ ᱥᱮ ᱦᱟᱸᱰᱮ ᱦᱟᱸᱜ ᱤᱧ ᱦᱮᱧᱚᱭᱟ? ᱤᱧ ᱫᱚ ᱵᱟᱹᱧ ᱫᱟᱲᱮᱭᱟᱭᱟ, ᱵᱩᱡᱷᱟᱹᱣ ᱠᱮᱜᱼᱟᱢ? ᱟᱨ ᱪᱮᱫ ᱠᱷᱟᱹᱛᱤᱨ ᱜᱤᱫᱽᱨᱟᱹ ᱟᱯᱟᱛᱚᱜ ᱠᱟᱱ ᱛᱟᱦᱮᱸ ᱫᱚ? ᱤᱧᱤᱧ ᱜᱤᱫᱽᱨᱟᱹ, ᱟᱢ ᱫᱚ ᱵᱟᱢ ᱜᱤᱫᱽᱨᱟᱹ ᱮᱸᱜᱟᱛ ᱟᱠᱟᱱᱟ᱾ ᱨᱟᱹᱜᱤ ᱦᱚᱪᱚᱧ ᱠᱟᱱᱟᱢ ᱦᱟᱸᱜ, ᱤᱧ ᱫᱟᱞ ᱢᱮᱭᱟ ᱟᱹᱰᱤ ᱡᱳᱨ᱾ ᱤᱧ ᱫᱚ ᱵᱟᱹᱧ ᱨᱟᱹᱜᱤᱜ ᱠᱟᱱᱟ ᱥᱮ ᱪᱮᱫ? ᱧᱮᱞ ᱟᱠᱟᱱᱟᱢ ᱛᱚ ᱜᱤᱫᱽᱨᱟᱹ ᱚᱠᱟ ᱞᱮᱠᱟᱭ ᱨᱟᱜᱮᱜᱼᱟᱭ? ᱢᱟ ᱢᱟᱲᱟᱝ ᱦᱟᱸᱜ ᱫᱮᱞᱟ ᱞᱚᱜᱚᱱ ᱫᱮᱞᱟ᱾ ᱚᱠᱟᱛᱮᱢ ᱥᱮᱱᱚᱜ ᱠᱟᱱᱟ? ᱪᱮᱫ ᱪᱤᱠᱟᱹᱭᱟ? ᱱᱩᱭ ᱨᱟᱜᱮᱫ ᱫᱚ, ᱱᱩᱭ ᱥᱟᱵᱮ ᱢᱮ᱾ ᱟᱨ ᱟᱢ ᱫᱚ ᱵᱟᱢ ᱥᱟᱵ ᱫᱟᱲᱮ ᱠᱷᱟᱱ ᱤᱧ ᱥᱟᱵ ᱦᱚᱪᱚᱧ ᱠᱟᱱᱟ᱾ ᱥᱟᱵᱮ ᱢᱮ, ᱟᱢ ᱥᱟᱵᱮ ᱢᱮ᱾ ᱥᱟᱵᱮ ᱢᱮ᱾ ᱨᱟᱜ ᱦᱚᱪᱚᱭ ᱠᱟᱱᱟᱭ᱾ ᱟᱢᱮᱢ ᱟᱹᱜᱩ ᱠᱮᱫᱮᱭᱟ ᱪᱮᱫᱟᱜ? ᱮᱢ ᱨᱟᱜ ᱦᱚᱪᱚᱭ ᱠᱟᱱᱟ ᱪᱮᱫᱟᱜ? ᱟᱫᱚ ᱟᱢ ᱫᱚ ᱵᱟᱢ ᱜᱚᱲᱚᱣᱟᱹᱧᱟ ᱦᱮᱧᱚ ᱫᱚ ᱥᱮ ᱪᱮᱫ? ᱤᱧ ᱮᱠᱞᱟ ᱛᱮᱜᱮᱧ ᱦᱮᱧᱚᱭᱟ ᱫᱤᱱ ᱥᱟᱨᱟ᱾ ᱟᱵᱚ ᱩᱱᱤ ᱯᱩᱨᱱᱤᱢᱟ ᱵᱤᱴᱤ ᱴᱷᱮᱱ ᱡᱩᱫᱤᱢ ᱵᱟᱹᱜᱤ ᱦᱚᱴᱚ ᱠᱮᱭᱟ, ᱵᱟᱝ ᱜᱟᱱ ᱠᱚᱜᱼᱟ? ᱩᱱᱤ ᱴᱷᱮᱱ, ᱩᱱᱤ ᱫᱚ ᱵᱟᱭ ᱛᱟᱦᱮᱸ ᱠᱟᱱᱟ, ᱠᱷᱮᱞ ᱪᱟᱞᱟᱣ ᱞᱮᱱᱟ᱾ ᱵᱟᱭ ᱜᱟᱱᱚᱜᱼᱟ᱾ ᱦᱟᱯᱮ ᱵᱤᱴᱤ, ᱦᱟᱯᱮ, ᱦᱟᱯᱮ, ᱟᱞᱚᱢ ᱨᱟᱹᱜᱤᱜᱼᱟ, ᱟᱞᱚᱢ ᱨᱟᱹᱜᱤᱜᱼᱟ, ᱛᱷᱤᱨᱚᱜ ᱢᱮ, ᱛᱷᱤᱨᱚᱜ ᱢᱮ᱾ ᱚᱱᱟ ᱥᱮ ᱨᱟᱜᱮᱜᱼᱟᱭ ᱚᱠᱟ ᱞᱮᱠᱟ ᱧᱮᱞ᱾ ᱤᱧ ᱵᱩᱡᱷᱟᱹᱣ ᱫᱟᱲᱮᱭᱟᱜ ᱠᱟᱱᱟ, ᱟᱢᱤᱧ ᱢᱟᱱᱟ ᱞᱮᱫ ᱢᱮᱭᱟ ᱥᱮ? ᱪᱮᱫ ᱟᱫᱚ ᱪᱤᱠᱟᱹᱭᱟ ᱞᱟᱹᱭ ᱢᱮᱥᱮ, ᱜᱤᱫᱽᱨᱟᱹ ᱚᱠᱟᱨᱮᱢ ᱵᱟᱹᱜᱤ ᱦᱚᱴᱚ ᱟᱭᱟ ᱞᱟᱹᱭ ᱢᱮᱥᱮ? ᱟᱹᱰᱤ ᱢᱩᱥᱠᱤᱞ᱾ ᱢᱟᱱᱮ ᱵᱟᱨ ᱟᱠᱷᱲᱟ ᱜᱟᱱ ᱟᱢᱮᱢ ᱮᱱᱮᱡᱟ, ᱤᱧᱤᱧ ᱦᱮᱧᱚ ᱦᱟᱛᱟᱲᱮᱭᱟ, ᱤᱧᱤᱧ ᱮᱱᱮᱡᱟ, ᱟᱢᱮᱢ ᱦᱮᱧᱚ ᱦᱟᱛᱟᱲᱮᱭᱟ᱾ ᱚ, ᱢᱟᱱᱮ ᱟᱢ ᱢᱤᱫ ᱫᱷᱟᱣ ᱮᱢ ᱮᱱᱮᱡᱟ? ᱦᱳᱭ᱾ ᱤᱧᱤᱧ ᱮᱱᱮᱡᱟ? ᱦᱳᱭ᱾ ᱦᱟᱯᱮ, ᱦᱟᱯᱮ, ᱛᱷᱤᱨ ᱞᱮᱱ, ᱛᱷᱤᱨ ᱞᱮᱱ᱾ ᱟᱹᱞᱤᱧ ᱞᱤᱧ ᱨᱚᱯᱚᱲ ᱠᱟᱱᱟ᱾ ᱤᱧ ᱟᱢ ᱮᱢᱮ ᱡᱚᱠᱷᱟᱡ ᱤᱧᱤᱧ ᱮᱱᱮᱡᱟ, ᱤᱧ ᱮᱢᱮ ᱡᱚᱠᱷᱟᱡ ᱟᱢᱮᱢ ᱮᱱᱮᱡᱟ᱾ ᱦᱳᱭ᱾ ᱵᱟᱢ ᱴᱷᱤᱠᱟᱹ ᱫᱟᱲᱮᱭᱟᱜ ᱠᱟᱱᱟ᱾ ᱚᱱᱠᱟ ᱛᱮᱫᱚ ᱪᱤᱠᱟᱹ ᱛᱮᱞᱟᱝ ᱮᱱᱮᱡᱟ? ᱱᱤ, ᱦᱮᱸ᱾ ᱚᱱᱠᱟ ᱛᱮᱫᱚ ᱪᱤᱠᱟᱹ ᱛᱮᱞᱟᱝ ᱮᱱᱮᱡᱟ? ᱮᱱᱮᱡ ᱤᱧ ᱪᱟᱞᱟᱣ ᱞᱮᱱ ᱜᱮ᱾ ᱦᱟᱯᱮ, ᱦᱟᱯᱮ, ᱚᱠᱟᱛᱮᱢ ᱪᱟᱞᱟᱜᱼᱟ? ᱪᱤᱠᱟᱹᱭᱮᱱᱟ? ᱜᱤᱫᱽᱨᱟᱹ ᱨᱟᱜᱮᱜ ᱟᱭ, ᱟᱢ ᱥᱟᱵᱮ ᱢᱮᱥᱮ᱾ ᱤᱧ ᱥᱟᱵᱮᱭᱟ? ᱦᱳᱭ᱾ ᱟᱢ ᱚᱱᱠᱟ, ᱟᱢ ᱧᱮᱞᱮ ᱠᱟᱱᱟ, ᱱᱩᱭ ᱱᱤᱛᱚᱜ ᱨᱟᱜ ᱠᱮᱜᱼᱟᱭ, ᱟᱢᱮᱢ ᱮᱱᱮᱡᱟ ᱪᱤᱠᱟᱹᱛᱮ? ᱟᱨ ᱱᱩᱭᱮᱢ ᱵᱷᱩᱞᱟᱹᱣᱮᱭᱟ ᱪᱤᱠᱟᱹᱛᱮ? ᱡᱟᱦᱟᱸᱭᱮᱱ ᱜᱮᱢ, ᱤᱧ ᱫᱚ ᱱᱤᱛᱚᱜ᱾ ᱪᱟᱞᱟᱣᱮᱱᱟᱢ, ᱪᱟᱞᱟᱜ ᱢᱮ ᱫᱩ᱾ ᱫᱷᱤᱱᱟᱹᱝ ᱦᱟᱸᱜ ᱚᱲᱟᱜ ᱦᱤᱡᱩᱜ ᱢᱮ, ᱟᱢ ᱵᱷᱚᱫᱨᱚ ᱵᱟᱹᱵᱩᱣᱟᱜ ᱤᱭᱟᱹ ᱞᱟᱝ ᱰᱷᱤᱞᱟᱹᱭᱮᱫ ᱛᱟᱢᱟ, ᱚᱵᱚᱥᱛᱟ ᱞᱟᱝ ᱰᱷᱤᱞᱟᱹᱭᱮᱫ ᱛᱟᱢᱟ ᱦᱟᱸᱜ᱾ ᱫᱟᱠᱟ ᱦᱚᱸ ᱵᱟᱞᱟᱝ ᱞᱩᱣᱟᱢᱟ, ᱚᱠᱟ ᱞᱮᱠᱟᱢ ᱵᱩᱡᱷᱟᱹᱣ ᱠᱟᱫᱤᱧᱟ? ᱦᱟᱯᱮᱧ ᱨᱩᱣᱟᱹᱲ ᱞᱮᱱ ᱜᱮ, ᱚᱲᱟᱜ ᱛᱮ ᱦᱮᱡ ᱦᱟᱸᱜ ᱦᱮᱸ᱾